ᱤᱧ? ᱵᱟᱝᱟ, ᱤᱧ ᱥᱟᱯᱷᱟᱭ, ᱤᱭᱟᱹ, ᱤᱧ ᱚᱱᱟ ᱜᱷᱟᱥ ᱠᱚ ᱚᱢᱚᱱ ᱟᱠᱟᱱ ᱫᱚ, ᱚᱱᱮ ᱚᱱᱟ ᱠᱚ ᱥᱟᱯᱷᱟ ᱦᱩᱭᱩᱜᱼᱟ᱾ ᱵᱟ, ᱵᱟ᱾ ᱚᱱᱮ ᱜᱷᱟᱥ ᱠᱚ ᱚᱢᱚᱱ ᱟᱠᱟᱱ ᱫᱚ ᱠᱷᱟᱹᱨᱟᱹᱭ ᱥᱮᱫ ᱨᱮ, ᱚᱱᱟ ᱜᱮᱛᱚ ᱞᱟᱜ ᱚᱱᱟ ᱥᱟᱯᱷᱟ᱾ ᱠᱚᱫᱚ ᱵᱟᱝᱟ, ᱱᱚᱜᱼᱚ ᱱᱟ ᱥᱟᱯᱷᱟ ᱦᱩᱭᱩᱜᱼᱟ, ᱱᱚᱣᱟ᱾ ᱤᱭᱟᱹ, ᱮ ᱵᱟ, ᱤᱧ ᱫᱚ ᱛᱤ ᱦᱟᱹᱥᱩᱧ ᱠᱟᱱᱟ, ᱦᱳᱭ, ᱦᱮᱸ? ᱮ ᱥᱩᱰᱩ, ᱢᱟ ᱟᱢ ᱜᱮ᱾ ᱚᱠᱚᱭ ᱵᱤᱱ ᱥᱟᱯᱷᱟᱭᱟ? ᱱᱟ, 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 ᱤᱭᱟᱹ, ᱢᱟᱨᱟᱝ ᱥᱩᱰᱩ᱾ ᱮ, ᱥᱩᱰᱩ᱾ ᱥᱩᱰᱩ, ᱱᱚᱣᱟ ᱫᱚ ᱟᱹᱵᱤᱱ ᱵᱤᱱ ᱥᱟᱯᱷᱟ ᱜᱚᱫ ᱠᱟᱜᱼᱟ ᱥᱮ? ᱵᱟᱝᱟ, ᱤᱧ ᱫᱚ ᱛᱤ ᱦᱟᱹᱥᱩᱧ ᱠᱟᱱᱟ᱾ ᱮ, ᱱᱟ᱾ ᱵᱟᱹᱧ ᱥᱟᱯᱷᱟ ᱫᱟᱲᱮᱭᱟᱜᱼᱟ᱾ ᱱᱚᱣᱟ ᱫᱚ 1959 ᱞᱮᱠᱟ ᱨᱮᱱᱟᱜ ᱧᱮᱞᱚᱜ ᱠᱟᱱᱟ᱾ ᱟᱪᱪᱷᱟ, ᱱᱮ ᱱᱤᱭᱟᱹ ᱢᱤᱫᱴᱮᱱ ᱜᱮ ᱵᱟ? ᱟᱞᱚᱵᱤᱱ ᱠᱷᱟᱹᱯᱟᱹᱨᱤ᱾ ᱦᱮᱸ? ᱟᱞᱚᱵᱤᱱ ᱠᱷᱟᱹᱯᱟᱹᱨᱤᱜᱼᱟ, ᱢᱮᱱᱟᱜᱼᱟ, ᱢᱮᱱᱟᱜᱼᱟ᱾ ᱟᱨᱦᱚᱸ ᱵᱟᱱᱟ ᱦᱚᱲ ᱞᱟᱹᱜᱤᱫ ᱢᱮᱱᱟᱜᱼᱟ, ᱵᱟᱱᱟ ᱦᱚᱲ ᱜᱮ ᱥᱟᱯᱷᱟ ᱦᱩᱭᱩᱜ ᱛᱟᱹᱵᱤᱱᱟ᱾ ᱱᱩᱭ ᱵᱟᱠᱷᱨᱟ ᱦᱚᱸ ᱢᱮᱱᱟᱜᱼᱟ? ᱱᱚᱜᱼᱚᱭ᱾ ᱚᱱᱟ ᱫᱚ ᱟᱢ ᱥᱟᱵ ᱢᱮ᱾ ᱡᱟᱶᱟᱭ᱾ ᱟᱵᱮ, ᱪᱚᱨᱚᱠ ᱧᱚᱜ ᱵᱤᱱ ᱥᱟᱯᱷᱟᱭᱟ᱾ ᱵᱮᱥ ᱥᱟᱵᱚᱱ ᱠᱚ ᱵᱤᱱ ᱢᱮᱱᱟᱜᱼᱟ᱾ ᱮᱢᱟ ᱫᱮᱭᱟ ᱥᱮ? ᱵᱟᱝᱟ, ᱥᱮᱢ ᱥᱤᱥᱴᱮᱢ᱾ ᱱᱚᱣᱟ ᱢᱟ ᱵᱨᱤᱴᱤᱥ ᱟᱢᱚᱞ ᱨᱮᱱᱟᱜ ᱠᱟᱱᱟ᱾ ᱮ, ᱥᱩᱰᱩ᱾ ᱧᱮᱞ ᱢᱮᱥᱮ ᱵᱮᱥ ᱴᱷᱤᱠ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱪᱮᱫ ᱞᱮᱱᱟ, ᱛᱤᱨᱮ ᱦᱤᱡᱩᱜ ᱟᱢ ᱦᱤᱨᱳ ᱫᱚ ᱞᱟᱹᱭ ᱢᱮᱥᱮ? ᱟᱢᱤᱡ ᱦᱤᱨᱳ ᱛᱤᱨᱮ ᱦᱤᱡᱩᱜ ᱚᱱᱟ ᱞᱟᱹᱭ ᱢᱮᱥᱮ? ᱤᱧ ᱦᱤᱨᱳ ᱫᱚ ᱱᱤᱛ ᱜᱮ ᱦᱤᱡᱩᱜᱼᱟᱭ, ᱧᱮᱞᱮ ᱢᱮᱥᱮ ᱱᱟ᱾ ᱩᱠᱩᱨᱤᱡ ᱟᱱᱮ ᱱᱤᱛᱚᱜ ᱠᱷᱟᱱ ᱩᱠᱩᱨᱤᱡ ᱟᱱᱮ? ᱤᱧᱤᱡ ᱦᱤᱨᱳ ᱦᱚᱸ ᱱᱤᱛᱚᱜ ᱜᱮ ᱦᱤᱡᱩᱜᱼᱟᱭ᱾ ᱮᱱᱟ ᱟᱢ ᱫᱚ ᱮᱲᱮ ᱟᱠᱟᱫ ᱢᱮ, ᱩᱱᱤ ᱫᱚ ᱵᱟᱭ ᱦᱤᱡᱩᱜᱼᱟ, ᱧᱮᱞ ᱢᱮᱥᱮ ᱱᱟ᱾ ᱤᱧ ᱢᱟ ᱫᱤᱱ ᱥᱟᱨᱟ ᱚᱱᱟ ᱵᱷᱤᱰᱤᱭᱳ ᱠᱚᱞ ᱛᱤᱧ ᱨᱚᱯᱚᱲ ᱠᱟᱱ ᱫᱚ, ᱢᱤᱫ ᱡᱚᱠᱷᱮᱡ ᱵᱷᱤᱰᱤᱭᱳ ᱠᱚᱞ ᱞᱮᱠᱷᱟᱱ ᱥᱮᱴᱮᱨ ᱩᱛᱟᱹᱨᱚᱜᱼᱟ, ᱵᱟᱲᱟᱭᱟᱢ ᱥᱮ? ᱟᱫᱚ ᱩᱠᱩᱨᱤᱡ ᱵᱟᱭ ᱥᱮᱴᱮᱨᱚᱜ ᱠᱟᱱ ᱫᱚ? ᱟᱢᱤᱡ ᱩᱠᱩᱨᱤᱡ ᱟᱱᱮ ᱵᱟᱭ ᱥᱮᱴᱮᱨᱚᱜ ᱠᱟᱱᱟ, ᱚᱱᱟ ᱢᱟᱲᱟᱝ ᱪᱤᱱᱛᱟᱹᱭ ᱛᱟᱢ ᱢᱮ, ᱤᱧ ᱫᱟᱜ ᱮ ᱞᱟᱹᱭ ᱜᱚᱫᱮᱜᱼᱟ᱾ ᱥᱮᱴᱮᱨ ᱱᱤ᱾ ᱱᱚᱜᱼᱚᱭ ᱧᱮᱞ ᱢᱮ, ᱧᱮᱞ ᱢᱮ, ᱤᱧ ᱥᱮᱴᱮᱨ ᱩᱛᱟᱹᱨ ᱱᱟ᱾ ᱧᱮᱞ ᱢᱮ, ᱥᱮᱴᱮᱨ ᱱᱟ᱾ ᱟᱨ ᱟᱢᱤᱡ ᱩᱠᱩᱨ ᱵᱟᱭ ᱥᱮᱴᱮᱨ ᱠᱟᱱ ᱱᱤᱛ ᱫᱷᱟᱹᱵᱤᱡ ᱦᱚᱸ? ᱥᱮᱴᱮᱨ ᱩᱛᱟᱹᱨ ᱱᱤ᱾ ᱪᱮᱫ ᱮ ᱢᱮᱛᱟᱢ ᱠᱟᱱ? ᱞᱟᱹᱭ ᱟᱢ ᱵᱟᱢ ᱦᱤᱡᱩᱜᱼᱟ, ᱮᱲᱮᱧ ᱠᱟᱱᱟᱢ᱾ ᱮ ᱵᱟᱯᱟ, ᱤᱧ ᱮᱲᱮ ᱛᱤᱥ ᱨᱮᱦᱚᱸ ᱵᱟᱹᱧ ᱞᱟᱹᱭ ᱠᱟᱜᱼᱟ, ᱟᱢ ᱪᱤᱠᱟᱹᱛᱮᱢ ᱵᱷᱟᱹᱵᱤᱭᱮᱜᱼᱟ ᱵᱟᱹᱧ ᱥᱮᱴᱮᱨᱚᱜᱼᱟ ᱢᱮᱱᱛᱮ? ᱟᱹᱰᱤ ᱠᱤᱪᱷᱩ ᱚᱱᱠᱟᱭ ᱞᱟᱹᱭ ᱜᱮᱭᱟ ᱥᱮ ᱩᱱᱤ ᱦᱚᱸ᱾ ᱦᱮᱸ? ᱩᱱᱤ ᱦᱚᱸ ᱚᱱᱠᱟᱭ ᱞᱟᱹᱭ ᱜᱮᱭᱟ ᱥᱮ, ᱚᱱᱟ ᱠᱷᱟᱹᱛᱤᱨ ᱯᱟᱞᱮ ᱤᱧ ᱞᱟᱹᱭ ᱮᱲᱮ ᱠᱟᱜ ᱟᱢᱮᱢ ᱵᱷᱟᱹᱵᱤᱭᱮᱜᱼᱟ ᱮᱲᱮ ᱠᱟᱫᱤᱭᱟᱹᱧ ᱵᱟ? ᱵᱟᱝᱟ, ᱵᱟᱝᱟ, ᱤᱧ ᱫᱚ ᱵᱟᱹᱧ ᱮᱲᱮ ᱵᱟᱲᱟᱭᱟ᱾ ᱟᱨ ᱱᱩᱭ ᱫᱚ ᱟᱹᱰᱤ ᱡᱳᱨ ᱜᱮ ᱫᱩᱞᱟᱹᱲᱟᱹᱧ ᱫᱚ᱾ ᱟᱢᱤᱡ ᱮ ᱮᱲᱮ ᱠᱟᱢᱟᱭ ᱯᱟᱪᱮ᱾ ᱮ ᱥᱟᱹᱠᱷᱤ᱾ ᱱᱩᱭ ᱠᱚ ᱮᱲᱮ ᱮ ᱥᱟᱹᱠᱷᱤ᱾ ᱥᱮᱴᱮᱨ᱾ ᱤᱧᱤᱡ ᱦᱤᱨᱳ ᱦᱚᱸ ᱥᱮᱴᱮᱨ ᱮᱱᱟ᱾ ᱤᱧᱤᱡ ᱦᱤᱨᱳ ᱫᱚ ᱵᱟᱭ ᱮᱲᱮᱭᱟ, ᱫᱤᱱ ᱥᱟᱨᱟ ᱵᱷᱤᱰᱤᱭᱳ ᱠᱚᱞ ᱛᱮᱞᱤᱧ ᱨᱚᱯᱚᱲᱟ, ᱢᱤᱫ ᱡᱚᱠᱷᱚᱱ ᱵᱷᱤᱰᱤᱭᱳ ᱠᱚᱞ ᱟᱫᱮ ᱠᱷᱟᱱ ᱥᱮᱴᱮᱨ ᱩᱛᱟᱹᱨᱚᱜᱼᱟ, ᱵᱟᱲᱟᱭᱟᱢ? ᱮᱲᱮ? ᱦᱳᱭ, ᱱᱩᱠᱤᱱ ᱠᱤᱱ ᱢᱮᱛᱟᱹᱧ ᱠᱟᱱᱟ, ᱟᱢᱤᱡ ᱦᱤᱨᱳ ᱫᱚ ᱵᱟᱭ ᱦᱤᱡᱩᱜ, ᱮᱲᱮ ᱟᱠᱟᱫ ᱢᱮᱭᱟ᱾ ᱚᱠᱟᱨᱮ? ᱤᱧ ᱫᱚ ᱦᱮᱡ ᱥᱮᱴᱮᱨ᱾ ᱤᱧ ᱢᱟᱲᱟᱝ ᱤᱧ ᱦᱮᱡ ᱟᱠᱟᱱᱟ ᱥᱮ? ᱚᱠᱚᱭ? ᱟᱢ ᱢᱟᱲᱟᱝ? ᱦᱳᱭ, ᱤᱧ ᱢᱟᱲᱟᱝ᱾ ᱤᱧ ᱫᱚᱢ ᱛᱟᱭᱚᱢ ᱜᱮᱭᱟ᱾ ᱱᱩᱭ ᱫᱚ ᱛᱤᱨᱮ ᱦᱮᱡ ᱟᱠᱟᱱ ᱛᱮ? ᱮᱱᱟᱝ ᱨᱮ᱾ ᱱᱚᱜᱼᱚᱭ ᱱᱤᱛᱚᱜ ᱜᱮ ᱥᱮᱴᱮᱨ ᱱᱤᱛ ᱫᱚ ᱵᱟᱝᱟ, ᱮᱱᱟᱝ ᱨᱮ ᱵᱟᱭ ᱞᱟᱹᱭ ᱫᱟᱲᱮᱭᱟᱜ ᱠᱟᱱᱟ᱾ ᱮᱱᱟᱝ ᱨᱮ ᱦᱮᱡ ᱟᱠᱟᱱᱟ᱾ ᱠᱷᱟᱹᱞᱤ ᱜᱮ ᱮᱲᱮ ᱢᱮᱭᱟ ᱠᱤᱱ᱾ ᱱᱤᱛᱚᱜ ᱜᱮ ᱥᱮᱴᱮᱨ ᱟᱠᱟᱱᱟ᱾ ᱟᱪᱪᱷᱟ, ᱢᱤᱫ ᱫᱤᱱ ᱦᱚᱸ ᱵᱟᱹᱧ ᱟᱲᱟᱜ ᱠᱟᱜ ᱢᱮᱭᱟ ᱥᱮ? ᱵᱟᱝᱟ, ᱵᱟᱢ ᱟᱲᱟᱜ ᱠᱟᱹᱫᱤᱧᱟ᱾ ᱟᱹᱰᱤ ᱠᱚᱰᱨᱟ ᱟᱹᱞᱤᱧ ᱫᱚ, ᱳᱭ ᱥᱟᱝᱠᱤ ᱫᱮᱞᱟ᱾ ᱟᱨᱦᱚᱸ ᱠᱚᱰᱨᱟ᱾ ᱮ ᱵᱟᱯᱟ, ᱱᱚᱜᱼᱚ ᱱᱚᱝᱠᱟ ᱵᱟ᱾ ᱱᱚᱣᱟ ᱫᱚ ᱟᱹᱰᱤ, ᱟᱹᱵᱤᱱ ᱵᱤᱱ ᱞᱟᱹᱭᱟ ᱟᱹᱰᱤ ᱪᱚᱨᱚᱠ ᱞᱤᱧ ᱜᱟᱱ ᱠᱟᱜᱼᱟ᱾ ᱮ, ᱱᱚᱣᱟ ᱢᱟ ᱥᱮᱫᱟᱭ ᱥᱴᱟᱭᱤᱞ᱾ ᱟᱹᱞᱤᱧᱟᱜ ᱧᱟᱯᱟᱢ ᱥᱴᱟᱭᱤᱞ᱾ ᱢᱟᱥᱮ, ᱢᱟᱥᱮ, ᱟᱹᱵᱤᱱᱟᱜ ᱢᱟᱥᱮ, ᱪᱮᱫ ᱞᱮᱠᱟ ᱟᱹᱵᱤᱱᱟᱜ ᱧᱟᱯᱟᱢ ᱥᱴᱟᱭᱤᱞ? ᱧᱟᱯᱟᱢ ᱚᱠᱟ ᱞᱮᱠᱟ ᱵᱟ? ᱦᱳᱭ, ᱢᱟᱥᱮ᱾ ᱱᱚᱜᱼᱚᱭ, ᱟᱹᱞᱤᱧ ᱫᱚ ᱵᱟ, ᱢᱤᱫ ᱥᱮᱱ ᱠᱷᱚᱡ ᱫᱚ ᱵᱟ, ᱟᱢ ᱱᱚᱛᱮ ᱠᱷᱚᱡ ᱦᱤᱡᱩᱜ ᱛᱟᱞᱟᱝ ᱢᱮ, ᱤᱧ ᱱᱚᱛᱮ ᱠᱷᱚᱱ ᱤᱧ ᱪᱟᱞᱟᱜᱼᱟ᱾ ᱦᱚᱸ, ᱢᱟ᱾ ᱢᱟ, ᱦᱮᱸ, ᱢᱟᱥᱮ᱾ ᱥᱟᱝᱠᱤ ᱧᱮᱞ ᱠᱤᱱ ᱢᱟ, ᱟᱹᱠᱤᱱ ᱥᱴᱟᱭᱤᱞ᱾ ᱫᱮᱞᱟ, ᱦᱮᱸ, ᱨᱮᱰᱤ, ᱥᱴᱟᱨᱴ, ᱦᱮᱸ᱾ ᱧᱮᱞ ᱢᱮ, ᱧᱮᱞ ᱢᱮ᱾ ᱛᱟᱯᱚᱨᱮ ᱱᱚᱛᱮ ᱦᱤᱡᱩᱜ ᱛᱟᱞᱟᱝ ᱢᱮ, ᱱᱚᱛᱮ᱾ ᱦᱮᱸ, ᱪᱮᱫ? ᱦᱤᱨᱳ, ᱦᱤᱨᱳᱭᱤᱱ᱾ ᱮ, ᱱᱚᱣᱟ ᱫᱚ ᱪᱮᱫ ᱨᱚᱠᱚᱡ ᱮᱢ ᱚᱣᱟᱨᱮᱫ ᱠᱚᱣᱟ ᱥᱮ ᱱᱚᱣᱟ? ᱭᱟ, ᱮᱱᱮᱡ ᱟᱛᱮᱫ ᱞᱤᱧ ᱧᱮᱯᱮᱞᱮᱱ ᱫᱚ᱾ ᱦᱮᱸ? ᱱᱚᱣᱟ ᱫᱚ ᱵᱟᱝ᱾ ᱮ, ᱥᱟᱝᱠᱤ, ᱱᱚᱣᱟ ᱪᱮᱫ ᱫᱚ? ᱟᱫᱚ ᱟᱹᱵᱤᱱᱟᱜ ᱫᱚ ᱱᱚᱣᱟ ᱜᱟᱭ ᱜᱟᱭ ᱟᱹᱪᱩᱨ, ᱜᱟᱭ ᱜᱟᱭ ᱟᱹᱪᱩᱨ᱾ ᱦᱮᱸ? ᱠᱷᱟᱹᱞᱤ ᱱᱚᱰᱮ ᱟᱹᱞᱤᱧ ᱫᱚ ᱧᱮᱯᱮᱞ ᱯᱤᱴᱤ ᱦᱚᱨᱟᱠ ᱰᱤᱡᱟᱭᱤᱱ ᱥᱴᱟᱭᱤᱞ᱾ ᱪᱮᱫ ᱚᱱᱟ ᱫᱚ ᱟᱹᱪᱩᱨᱚᱜ ᱠᱟᱱᱟ ᱵᱤᱱ ᱪᱮᱫ? ᱧᱩ ᱵᱩᱞ ᱦᱚᱲ ᱞᱮᱠᱟᱢ ᱟᱹᱪᱩᱨ ᱧᱩ ᱵᱩᱞ ᱦᱚᱲ ᱞᱮᱠᱟ, ᱦᱮᱸ? ᱟᱹᱞᱤᱧᱟᱜ ᱵᱟᱹᱵᱤᱱ ᱠᱩᱥᱤᱭᱟᱜᱼᱟ? ᱦᱮᱸ? ᱟᱹᱵᱤᱱᱟᱜ ᱵᱟᱝ ᱵᱮᱥᱟ, ᱟᱹᱞᱤᱧᱟᱜ ᱫᱚ ᱵᱮᱥ ᱜᱮᱭᱟ᱾ ᱥᱮ ᱥᱟᱝᱠᱤ ᱪᱮᱫ? ᱟᱹᱞᱤᱧ ᱫᱚ ᱟᱹᱰᱤ ᱵᱤᱱᱫᱟᱥ ᱦᱚᱲ ᱠᱟᱱᱟᱞᱤᱧ᱾ ᱟᱨᱦᱚᱸ ᱟᱹᱞᱤᱧᱟᱜ ᱥᱟᱦᱨᱩᱠ ᱠᱷᱟᱱ ᱞᱮᱠᱟᱢ ᱵᱟᱲᱟᱭᱟ? ᱚᱱᱮ ᱡᱟᱦᱟᱸᱭ ᱛᱷᱤᱭᱟᱹ ᱠᱟᱜ ᱢᱮ ᱞᱮᱠᱟ ᱯᱟᱹᱪᱷᱞᱟᱹ ᱠᱷᱚᱱ ᱢᱟ, ᱟᱫᱚ ᱞᱟᱹᱴᱤᱡ ᱠᱟᱛᱮ᱾ ᱟᱢ ᱫᱮᱠᱷᱟᱣ ᱢᱮ ᱛᱚᱵᱮ, ᱟᱢ ᱪᱮᱫ ᱮᱢ ᱵᱟᱲᱟᱭᱟ? ᱟᱹᱞᱤᱧ ᱫᱚ ᱟᱹᱰᱤ ᱠᱚᱲᱟ ᱞᱤᱧ ᱵᱟᱲᱟᱭᱟ᱾ ᱦᱮᱸ, ᱪᱷᱟᱲᱚ, ᱚᱱᱟ ᱠᱟᱛᱷᱟ ᱟᱹᱵᱤᱱ ᱥᱟᱞᱟᱜ ᱡᱩᱠᱛᱤ ᱠᱟᱛᱮ ᱞᱟᱵᱷ ᱦᱚᱸ ᱪᱮᱫ ᱦᱚᱸ ᱵᱟᱹᱱᱩᱜᱼᱟ᱾ ᱡᱟᱦᱟᱸ ᱛᱤᱥ ᱦᱚᱸ ᱟᱞᱟᱝ ᱢᱟ ᱦᱟᱸᱜ ᱞᱟᱝ ᱥᱟᱲᱜᱮᱫ ᱜᱮᱭᱟ ᱥᱮ᱾ ᱠᱟᱛᱷᱟ ᱫᱚ ᱡᱟᱹᱥᱛᱤ ᱠᱷᱟᱹᱯᱟᱹᱨᱤ ᱛᱮᱦᱚᱸ ᱵᱟᱝ ᱜᱟᱱᱚᱜ ᱠᱟᱱᱟ, ᱵᱩᱡᱷᱟᱹᱣ? ᱟᱫᱚ ᱚᱱᱟ ᱥᱴᱟᱭᱤᱞ ᱜᱮ ᱠᱟᱹᱴᱤᱡ ᱠᱚᱢᱮᱱ ᱛᱟᱵᱤᱱᱟ ᱵᱟ, ᱥᱟᱝᱠᱤ᱾ ᱠᱟᱛᱷᱟ ᱠᱷᱟᱨᱟᱯᱚᱜᱼᱟ, ᱵᱩᱡᱷᱟᱹᱣ? ᱠᱚᱨᱟ ᱜᱮᱭᱟᱞᱤᱧ᱾ ᱩᱰᱟᱹᱜ ᱠᱟᱱ ᱞᱮᱠᱟ ᱠᱤᱱ᱾ ᱡᱟᱦᱟᱸ ᱠᱷᱚᱱ ᱟᱠᱟᱱ ᱜᱮ ᱤᱭᱟᱹ, ᱴᱩᱰᱩ ᱵᱷᱟᱹᱭ᱾ ᱦᱮᱸ᱾ ᱪᱮᱫ ᱤᱧ ᱢᱮᱛᱟᱢ ᱠᱟᱱᱟ, ᱦᱮᱸ? ᱦᱮᱸ, ᱞᱟᱹᱭ ᱢᱮ᱾ ᱚᱱᱟ ᱤᱭᱟᱹ ᱠᱟᱛᱷᱟ ᱞᱟᱝ ᱞᱟᱹᱭ ᱧᱚᱜ ᱟᱹᱠᱤᱱᱟ ᱥᱮ? ᱦᱟᱱᱟ ᱤᱭᱟᱹ, ᱯᱷᱮᱢᱤᱞᱤ ᱠᱟᱛᱷᱟ᱾ ᱚ, ᱢᱟ ᱞᱟᱹᱭ ᱧᱚᱜ ᱦᱮᱸ? ᱦᱩᱭᱩᱜᱼᱟ᱾ ᱪᱮᱫ ᱞᱤᱧ ᱞᱟᱹᱭᱮᱫ ᱛᱟᱦᱮᱸᱫᱼᱟ, ᱵᱩᱡᱷᱟᱹᱣ? ᱦᱮᱸ, ᱟᱸᱡᱚᱢ ᱵᱤᱱ᱾ ᱟᱫᱚ ᱠᱟᱛᱷᱟ ᱫᱚ ᱦᱩᱭᱩᱜ ᱠᱟᱱᱟ, ᱟᱫᱚ ᱮᱱᱟᱝ ᱜᱮ ᱨᱚᱯᱚᱲ ᱨᱚᱯᱚᱲ ᱛᱮᱞᱤᱧ ᱦᱤᱡᱩᱜ ᱠᱟᱱ ᱛᱟᱦᱮᱸᱫᱼᱟ᱾ ᱟᱫᱚ ᱟᱞᱟᱝ ᱢᱟᱲᱟᱝ ᱞᱟᱝ ᱟᱺᱜᱤᱨᱚᱜᱼᱟ᱾ ᱟᱞᱟᱝ ᱢᱟᱲᱟᱝ? ᱦᱳᱭ᱾ ᱮᱭ, ᱢᱟᱱᱮ ᱟᱞᱟᱝ ᱫᱚ ᱞᱚᱜᱚᱱ, ᱛᱮᱦᱮᱧ ᱜᱟᱯᱟ ᱵᱷᱤᱛᱤᱨ ᱨᱮ᱾ ᱦᱳᱭ, ᱦᱳᱭ᱾ ᱛᱮᱦᱮᱧ ᱜᱟᱯᱟ ᱵᱷᱤᱛᱤᱨ ᱨᱮᱜᱮ? ᱦᱳᱭ᱾ ᱪᱮᱫ ᱮᱢ ᱞᱟᱹᱭᱮᱜᱼᱟ? ᱵᱟᱝᱟ, ᱵᱟᱝᱟ, ᱟᱺᱜᱤᱨ ᱠᱚᱫᱚ ᱵᱟᱭ ᱜᱟᱱᱚᱜᱼᱟ᱾ ᱵᱟᱭ ᱜᱟᱱᱚᱜᱼᱟ? ᱵᱟᱭ ᱜᱟᱱᱚᱜᱼᱟ᱾ ᱪᱮᱫ ᱠᱷᱟᱹᱛᱤᱨ ᱵᱟᱭ ᱜᱟᱱᱚᱜᱼᱟ? ᱪᱤᱠᱟᱹᱭᱮᱱ ᱛᱮ? ᱤᱧ ᱵᱟᱵᱟ ᱵᱟᱭ ᱨᱮᱵᱮᱱᱟ ᱚᱱᱠᱟ ᱫᱚ᱾ ᱵᱟᱭ ᱨᱮᱵᱮᱱᱟ? ᱚ᱾ ᱢᱟᱱᱮ ᱟᱡ ᱵᱟᱵᱟ ᱜᱮ ᱟᱺᱜᱤᱨᱚᱜ ᱵᱟᱭ ᱨᱮᱵᱮᱱᱟ ᱥᱮ ᱟᱡ ᱜᱚ? ᱚᱠᱚᱭ ᱵᱟᱭ ᱨᱮᱵᱮᱱᱟ? ᱢᱟᱱᱮ ᱟᱺᱜᱤᱨ ᱠᱟᱛᱮ ᱦᱳᱭ, ᱦᱳᱭ᱾ ᱦᱳᱭ, ᱦᱳᱭ᱾ ᱟᱨ ᱚᱱᱠᱟ ᱫᱚ ᱩᱱᱤ ᱫᱚ ᱵᱟᱝ ᱚᱠᱟ ᱞᱮᱠᱟ ᱫᱚᱭ ᱨᱮᱵᱮᱱᱟ? ᱟᱢ ᱜᱮ ᱤᱧ ᱟᱸᱜᱤᱨ ᱠᱟᱛᱮ ᱤᱫᱤ ᱢᱮᱭᱟ ᱚᱲᱟᱜ᱾ ᱭᱟ, ᱟᱢᱮᱢ ᱤᱫᱤ᱾ ᱢᱟᱱᱮ ᱤᱧᱮᱢ ᱤᱫᱤᱧᱟ ᱟᱸᱜᱤᱨ? ᱦᱳᱭ, ᱟᱢ ᱜᱮ ᱤᱫᱤ ᱢᱮᱭᱟ ᱟᱞᱮ ᱚᱲᱟᱜ᱾ ᱟᱫᱚ ᱟᱯᱮ ᱚᱲᱟᱜ ᱨᱮᱢ ᱫᱚᱦᱚᱧ? ᱦᱳᱭ᱾ ᱵᱟᱹᱴᱤ ᱠᱚᱧ ᱜᱟᱥᱟᱣᱟ᱾ ᱦᱳᱭ, ᱡᱚᱛᱚᱱᱟᱜ ᱠᱟᱹᱢᱤ ᱦᱩᱭᱩᱜᱼᱟ᱾ ᱪᱮᱞᱮ? ᱟᱹᱵᱤᱱ ᱫᱚ ᱟᱹᱰᱤ ᱰᱮᱢᱮᱡᱽ᱾ ᱟᱹᱵᱤᱱᱟᱜ ᱫᱚ ᱟᱞᱚ ᱦᱩᱭᱩᱜ ᱠᱟᱱᱟ᱾ ᱟᱹᱞᱤᱧ ᱫᱚ ᱟᱸᱜᱤᱨ ᱠᱟᱛᱮ ᱞᱤᱧ ᱪᱟᱞᱟᱜ᱾ ᱥᱮ ᱥᱟᱝᱠᱮ ᱪᱮᱫ ᱮᱢ ᱞᱟᱹᱭᱟ? ᱟᱸᱜᱤᱨ ᱠᱟᱛᱮ ᱫᱚ ᱤᱧ ᱫᱚ ᱵᱟᱝᱟ᱾ ᱟᱫᱚ ᱪᱤᱠᱟᱹ ᱠᱟᱛᱮ? ᱤᱧ ᱵᱟᱵᱟ ᱚᱱᱠᱟ ᱫᱚ ᱵᱟᱭ ᱠᱩᱥᱤᱭᱟᱜᱼᱟ ᱟᱸᱜᱤᱨ ᱠᱟᱛᱮ ᱫᱚ᱾ ᱡᱩᱫᱤ ᱟᱸᱜᱤᱨ ᱠᱟᱛᱮ ᱢᱤᱛᱟᱹᱧᱟ, ᱤᱧ ᱢᱟ ᱟᱯᱮ ᱚᱲᱟᱜ ᱨᱮᱜᱤᱧ ᱛᱟᱦᱮᱱᱟ᱾ ᱤᱧ ᱟᱢᱤᱧ ᱟᱸᱜᱤᱨ ᱢᱮᱭᱟ᱾ ᱟᱫᱚ ᱤᱧ ᱟᱯᱮ ᱚᱲᱟᱜ ᱨᱮᱢ ᱫᱚᱦᱚᱭᱤᱧ? ᱦᱳᱭ᱾ ᱟᱨ ᱪᱮᱫ ᱤᱧ ᱪᱤᱠᱟᱹᱭᱟ ᱟᱯᱮ ᱚᱲᱟᱜ ᱨᱮ? ᱮᱭᱟ ᱵᱚᱠᱟ, ᱵᱟᱢ ᱵᱩᱡᱷᱟᱹᱣ ᱞᱮᱜᱼᱟ? ᱱᱩᱭ ᱡᱚᱠᱷᱚᱱ ᱵᱟᱭ ᱨᱮᱵᱮᱱ ᱠᱟᱱᱟ, ᱩᱱᱤ ᱪᱤᱠᱟᱹᱛᱮ ᱨᱮᱵᱮᱱ? ᱭᱟ, ᱱᱩᱭ ᱟᱡ ᱵᱟᱵᱟ, ᱩᱱᱤ ᱟᱡ ᱵᱟᱵᱟ ᱫᱚ ᱢᱤᱫᱴᱟᱝ ᱜᱮ ᱫᱚ ᱛᱷᱚᱲᱟ ᱵᱟᱢ ᱴᱷᱤᱠᱟᱹ ᱫᱟᱲᱮᱭᱟᱜᱼᱟ᱾ ᱚ, ᱢᱤᱫᱴᱤᱡ ᱟᱭᱳ ᱨᱮᱱ ᱜᱮ ᱵᱟᱭᱟ? ᱢᱤᱫᱴᱟᱝ ᱵᱟᱵᱟ ᱜᱮ ᱢᱤᱫᱴᱟᱝ ᱟᱭᱳ ᱜᱮ᱾ ᱟᱫᱚ ᱟᱢᱮᱢ ᱞᱟᱹᱭᱟ ᱩᱱᱤᱭᱟᱜ ᱫᱚ ᱵᱚᱫᱚᱞᱚᱜᱼᱟ ᱥᱮ ᱪᱮᱫ? ᱭᱟ, ᱟᱫᱚ ᱤᱧ ᱢᱮᱱᱟᱹᱧ, ᱡᱩᱫᱤ ᱟᱢ ᱟᱠᱚ ᱚᱲᱟᱜ ᱮᱢ ᱤᱭᱟᱹᱭᱮᱱᱟᱢ, ᱤᱧ ᱫᱚ ᱱᱩᱭ ᱦᱟᱸᱰᱮᱧ ᱤᱫᱤᱭᱮᱱᱟ ᱟᱞᱮ ᱚᱲᱟᱜ᱾ ᱟᱢ ᱡᱟᱦᱟᱸᱭ ᱜᱮᱛᱚ ᱟᱠᱚ ᱟᱯᱮ ᱱᱚᱣᱟ ᱫᱚ ᱪᱮᱫ ᱜᱤᱫᱽᱨᱟᱹ ᱠᱷᱚᱡ ᱯᱮ ᱨᱚᱯᱚᱲᱟ ᱠᱟᱱᱟ ᱥᱮ ᱪᱮᱫ? ᱦᱮᱸ? ᱜᱤᱫᱽᱨᱟᱹ ᱠᱷᱚᱱ ᱫᱚ ᱵᱟᱝᱟ᱾ ᱟᱨ ᱪᱤᱠᱟᱹᱛᱮ ᱥᱚᱢᱟᱱ ᱜᱮᱵᱤᱱ ᱨᱚᱲᱮᱫᱼᱟ? ᱦᱮᱸ? ᱟᱹᱵᱤᱱᱟᱜ ᱨᱚᱲ ᱢᱟ ᱥᱚᱢᱟᱱ ᱜᱮ ᱥᱚᱢᱟᱱ ᱩᱛᱟᱹᱨᱚᱜ ᱠᱟᱱᱟ, ᱟᱸᱜᱤᱨ ᱠᱟᱛᱮ ᱵᱤᱱ ᱤᱫᱤ ᱞᱮ, ᱟᱹᱞᱤᱧ ᱫᱚ ᱪᱤᱞᱤ? ᱟᱫᱚ ᱤᱧ ᱵᱟᱵᱟ ᱚᱠᱟ ᱡᱤᱱᱤᱥ ᱵᱟᱭ ᱠᱩᱥᱤᱭᱟᱜᱼᱟ, ᱚᱱᱟ ᱢᱟ ᱵᱟᱱᱟ ᱦᱚᱲ ᱜᱮᱞᱤᱧ ᱵᱟᱰᱟᱭ ᱜᱮᱭᱟ ᱥᱮ᱾ ᱟᱫᱚ ᱪᱮᱫ ᱪᱤᱠᱟᱹ ᱦᱩᱭᱩᱜᱼᱟ? ᱢᱟᱱᱮ, ᱱᱚᱣᱟ ᱟᱹᱵᱤᱱ ᱟᱸᱜᱤᱨ ᱡᱤᱱᱤᱥᱴᱟᱜ ᱜᱮ ᱵᱟᱭ ᱠᱩᱥᱤᱭᱟᱜᱼᱟ? ᱵᱟᱭ ᱠᱩᱥᱤᱭᱟᱜᱼᱟ᱾ ᱛᱚᱵᱮ ᱫᱩᱞᱟᱹᱲ ᱜᱮ ᱛᱮᱞᱤᱧ ᱵᱷᱩᱞ ᱠᱮᱜᱼᱟ ᱛᱚᱵᱮ᱾ ᱦᱳᱭ᱾ ᱦᱮᱸ? ᱚᱠᱟ ᱞᱮᱠᱟ ᱟᱫᱚ ᱪᱟᱞᱟᱣ ᱠᱟᱛᱮ ᱚᱸᱰᱮ ᱪᱮᱫ ᱪᱤᱠᱟᱹᱭᱟᱞᱤᱧ ᱟᱹᱞᱤᱧ ᱫᱚ? ᱛᱚᱵᱮ ᱟᱹᱞᱤᱧ ᱢᱟ ᱱᱟᱦᱟᱜ ᱚᱱᱟ ᱩᱛᱩ ᱪᱚᱸᱫᱟ ᱠᱚᱵᱤᱱ ᱵᱷᱮᱡᱟ ᱞᱤᱧᱟ, ᱦᱮᱸ? ᱜᱩᱨᱤᱡ ᱦᱟᱹᱨ ᱠᱚᱵᱤᱱ ᱵᱷᱮᱡᱟ ᱞᱤᱧᱟ᱾ ᱟᱫᱚ ᱵᱟᱲᱟᱭ ᱠᱮᱫ? ᱵᱟᱨ ᱦᱚᱲᱚᱜ ᱠᱟᱱᱟ ᱞᱟᱝ ᱥᱮ᱾ ᱦᱳᱭ᱾ ᱠᱟᱹᱢᱤ ᱦᱩᱭᱩᱜ ᱠᱟᱱᱟ᱾ ᱦᱮᱸ? ᱟᱹᱠᱤᱱ ᱫᱚ ᱦᱟᱸᱜ ᱨᱟᱹᱱᱤ ᱞᱮᱠᱟ ᱠᱤᱱ ᱫᱩᱲᱩᱵ ᱠᱚᱜᱼᱟ᱾ ᱢᱟ, ᱚᱫᱚᱞ ᱵᱚᱫᱚᱞ ᱦᱩᱭᱩᱜ ᱠᱟᱱᱟ᱾ ᱦᱟᱱᱠᱟ ᱡᱟᱸᱜᱟ ᱪᱮᱛᱟᱱ ᱨᱮ ᱡᱟᱸᱜᱟ ᱮᱢ ᱠᱟᱛᱮ ᱵᱤᱱ ᱫᱩᱲᱩᱵ ᱠᱚᱜᱼᱟ᱾ ᱛᱟᱭᱚᱢ ᱛᱮ ᱤᱧ ᱢᱟ ᱟᱹᱰᱤ ᱜᱟᱱᱤᱧ ᱪᱤᱱᱛᱟᱹ᱾ ᱛᱚᱵᱮ, ᱢᱟᱱᱮ, ᱚᱱᱟ ᱠᱟᱹᱢᱤ ᱢᱟ ᱴᱷᱤᱠ ᱜᱮᱭᱟ, ᱟᱨᱦᱚᱸ ᱦᱟᱱᱛᱮᱱᱟᱜ ᱠᱟᱛᱷᱟᱧ ᱩᱭᱦᱟᱹᱨᱮᱫ ᱠᱷᱟᱱ ᱟᱨᱦᱚᱸ ᱩᱞᱴᱟᱹ ᱜᱤᱧ ᱵᱩᱡᱷᱟᱹᱣᱟ᱾ ᱭᱟ, ᱟᱫᱚ ᱛᱟᱭᱚᱢ ᱛᱮ ᱜᱤᱫᱽᱨᱟᱹ ᱦᱚᱸ ᱟᱹᱞᱤᱧ ᱜᱮᱞᱤᱧ ᱡᱚᱱᱚᱢ ᱠᱚᱣᱟ᱾ ᱚᱱᱟ ᱜᱮ ᱛᱚ, ᱠᱟᱛᱷᱟ ᱢᱟ ᱚᱱᱮ ᱚᱱᱟ ᱜᱮ᱾ ᱮ ᱵᱟᱵᱟ ᱨᱮ, ᱤᱧ ᱫᱚ ᱩᱱᱟᱹᱜ ᱦᱟᱹᱵᱤᱡ ᱫᱚ ᱵᱟᱹᱧ ᱵᱟᱲᱟᱭᱟ᱾ ᱭᱟ, ᱪᱤᱠᱟᱹᱭᱮᱱ ᱛᱟᱢᱟ ᱵᱚᱦᱚᱜ ᱫᱚ? ᱭᱟ, ᱵᱟᱝ ᱪᱤᱠᱟᱹ ᱟᱠᱟᱱ ᱛᱤᱧᱟ, ᱢᱟᱱᱮ ᱤᱧ ᱫᱚ ᱵᱟᱹᱧ ᱫᱟᱲᱮᱭᱟᱜ ᱜᱮᱭᱟ, ᱚᱱᱟᱧ ᱞᱟᱹᱭᱮᱜᱼᱟ᱾ ᱵᱩᱡᱷᱟᱹᱣ? ᱭᱟ, ᱢᱤᱫᱴᱮᱱ ᱞᱟᱝ ᱠᱟᱹᱢᱤᱭᱟ, ᱦᱮᱸ? ᱟᱺᱜᱤᱨᱚᱜᱼᱟ ᱞᱟᱝ, ᱵᱩᱡᱷᱟᱹᱣ? ᱟᱺᱜᱤᱨᱚᱜᱼᱟ ᱞᱟᱝ, ᱯᱟᱸᱡᱟ ᱴᱟᱠᱟ ᱠᱚ ᱪᱟᱞᱟᱜ ᱠᱷᱟᱱ ᱦᱟᱸᱜ, ᱚᱱᱟ ᱤᱱᱟᱹᱜ ᱛᱮᱫᱚ ᱵᱩᱡᱷᱟᱹᱣ ᱧᱟᱢᱟᱭ᱾ ᱵᱟᱝ, ᱵᱟᱝ, ᱵᱟᱭ ᱵᱩᱡᱷᱟᱹᱣᱟ᱾ ᱤᱧ ᱵᱟᱵᱟ ᱫᱟᱞ ᱨᱮ ᱫᱟᱞ ᱜᱚᱡ ᱩᱛᱟᱹᱨᱤᱧᱟ, ᱵᱟᱲᱟᱭᱟᱢ ᱥᱮ? ᱫᱟᱞ ᱜᱚᱡ ᱢᱮᱭᱟ? ᱟᱫᱚ? ᱮ, ᱥᱟᱹᱝᱠᱷᱤ, ᱤᱧ ᱪᱮᱫ ᱤᱧ ᱞᱟᱹᱭᱮᱫᱼᱟ, ᱦᱳᱭ᱾ ᱟᱞᱟᱝ ᱞᱟᱝ, ᱟᱞᱮ ᱚᱲᱟᱜ ᱨᱮᱞᱟᱝ ᱛᱟᱦᱮᱸ ᱦᱟᱛᱟᱲ ᱞᱮᱜᱮ ᱠᱤᱪᱷᱩ ᱫᱤᱱ ᱦᱟᱸᱜ᱾ ᱵᱟᱝᱟ, ᱵᱟᱝᱟ, ᱤᱧ ᱵᱟᱵᱟ ᱠᱚᱫᱚ ᱚᱱᱠᱟ ᱫᱚ ᱵᱟᱭ ᱠᱩᱥᱤᱭᱟᱜᱼᱟ᱾ ᱭᱟ, ᱢᱤᱫᱴᱮᱱ ᱜᱟᱱ ᱜᱤᱫᱽᱨᱟᱹ ᱯᱤᱫᱽᱨᱟᱹ ᱠᱟᱛᱮ ᱟᱫᱚᱧ ᱟᱹᱜᱩ ᱦᱚᱴᱚ ᱠᱟᱢᱟ, ᱟᱯᱮ ᱚᱲᱟᱜ ᱨᱮᱜᱮ ᱛᱟᱦᱮᱸ᱾ ᱤᱧ ᱵᱟᱵᱟ ᱚᱱᱠᱟ ᱵᱟᱭ ᱠᱩᱥᱤᱭᱟᱜᱼᱟ᱾ ᱠᱟᱭᱫᱟ ᱠᱟᱛᱷᱟ ᱫᱚ᱾ ᱟᱪᱪᱷᱟ, ᱪᱮᱫ ᱪᱤᱠᱟᱹ ᱦᱩᱭᱩᱜᱼᱟ? ᱟᱪᱪᱷᱟ, ᱦᱟᱯᱮ ᱟᱨ ᱢᱤᱫᱴᱟᱝ ᱠᱟᱛᱷᱟ᱾ ᱟᱪᱪᱷᱟ, ᱡᱩᱫᱤ ᱞᱤᱧ ᱛᱟᱦᱮᱸᱭᱮᱱᱟ, ᱦᱳᱭ, ᱟᱯᱮ ᱚᱲᱟᱜ ᱨᱮ᱾ ᱦᱮᱸ᱾ ᱟᱪᱪᱷᱟ, ᱵᱷᱟᱜᱽ ᱠᱚ ᱧᱟᱢᱚᱜᱼᱟ ᱥᱮ? ᱵᱷᱟᱜᱽ ᱠᱚ ᱧᱟᱢᱚᱜ ᱜᱮᱭᱟ᱾ ᱦᱳᱭ, ᱧᱟᱢᱚᱜ ᱜᱮᱭᱟ᱾ ᱡᱟᱭᱜᱟ ᱠᱚ ᱧᱟᱢᱚᱜᱼᱟ ᱥᱮ? ᱦᱳᱭ, ᱠᱚᱢ ᱠᱚᱢ ᱧᱟᱢᱚᱜᱼᱟ᱾ ᱠᱚᱢ ᱠᱚᱢ ᱫᱚ ᱪᱮᱫᱟᱜ? ᱡᱟᱦᱟᱸ ᱛᱤᱱᱟᱹᱜ ᱦᱮᱱᱟᱜᱼᱟ, ᱟᱹᱵᱤᱱ ᱵᱟᱨ ᱦᱚᱲ ᱜᱮᱵᱤᱱ ᱫᱟᱜᱟ᱾ ᱠᱚᱲᱟ ᱜᱤᱫᱽᱨᱟᱹ ᱢᱟ ᱵᱟᱹᱱᱩᱜ ᱠᱚᱣᱟ᱾ ᱦᱳᱭ᱾ ᱦᱮᱸ? ᱦᱳᱭ, ᱠᱚᱲᱟ ᱜᱤᱫᱽᱨᱟᱹ ᱢᱟ ᱵᱟᱹᱪᱩᱜ ᱠᱚᱣᱟ, ᱚᱱᱟ ᱠᱚᱢᱟ ᱟᱹᱞᱤᱧᱟᱜ ᱜᱮ ᱞᱟᱹᱭ ᱞᱮᱠᱷᱟᱱ ᱟᱹᱞᱤᱧᱟᱜ ᱚᱠᱟ ᱟᱹᱵᱤᱱᱟᱜ ᱦᱚᱸ ᱚᱱᱟ ᱦᱩᱭᱩᱜ ᱜᱮᱭᱟ ᱥᱮ? ᱟᱹᱞᱤᱧ ᱫᱚ ᱦᱟᱸᱜ ᱞᱤᱧ ᱢᱟᱨᱟᱝ ᱜᱮᱭᱟ, ᱠᱟᱹᱴᱤᱡ ᱛᱟᱞᱟᱝ ᱦᱟᱸᱜ ᱤᱧ ᱫᱚ᱾ ᱟᱹᱞᱤᱧ ᱫᱚ ᱠᱟᱹᱡ ᱵᱟᱹᱲᱛᱤ ᱧᱚᱜ᱾ 2 ᱢᱚᱱ ᱜᱟᱱ ᱦᱟᱸᱜ ᱡᱟᱹᱥᱛᱤᱧ ᱦᱟᱛᱟᱣᱟ, ᱦᱳᱭ᱾ ᱟᱢ ᱫᱚ? ᱦᱳᱭ᱾ ᱟᱹᱞᱤᱧ ᱫᱚ ᱦᱩᱰᱤᱧ ᱜᱮᱭᱟᱞᱤᱧ, ᱦᱩᱰᱤᱧ ᱧᱚᱜᱼᱟ᱾ ᱦᱳᱭ, ᱦᱩᱰᱤᱧ ᱫᱷᱟᱨᱟ, ᱟᱹᱵᱤᱱ ᱛᱤᱱᱟᱹᱜ ᱦᱟᱸᱜ ᱵᱤᱱ ᱡᱚᱢ ᱛᱮ? ᱦᱳᱭ᱾ ᱵᱩᱡᱷᱟᱹᱣ? ᱵᱟᱝᱟ, ᱤᱧ ᱫᱚ ᱰᱷᱮᱨ ᱜᱤᱧ ᱡᱚᱢ ᱠᱮᱫᱚ᱾ ᱦᱮᱸ? ᱤᱧ ᱫᱚ ᱰᱷᱮᱨ ᱜᱤᱧ ᱡᱚᱢ ᱠᱮᱫᱟ᱾ ᱛᱟᱭᱚᱢ ᱛᱮᱢ ᱡᱟᱱᱢᱚ ᱟᱠᱟᱱ ᱫᱚ ᱱᱚᱣᱟ ᱫᱷᱟᱹᱨᱛᱤ ᱯᱩᱨᱤ ᱨᱮ, ᱚᱱᱟ ᱦᱚᱸ ᱵᱩᱡᱷᱟᱹᱣ ᱫᱚᱨᱠᱟᱨ᱾ ᱵᱩᱡᱷᱟᱹᱣ ᱥᱮ? ᱮ ᱥᱟᱹᱠᱷᱤ, ᱟᱨ ᱠᱚᱢ ᱧᱚᱜ ᱠᱚᱭᱟᱞᱟᱝ ᱢᱮ, ᱤᱱᱟᱹᱜ ᱠᱚᱢᱟᱜ ᱛᱮᱫᱚ ᱞᱟᱝ ᱠᱩᱲᱟᱹᱜ᱾ ᱚᱱᱟ ᱜᱮᱛᱚ᱾ ᱵᱟᱝᱟ, ᱟᱨ ᱠᱚᱢ ᱧᱚᱜ ᱮᱢᱟᱞᱤᱧ ᱯᱮ᱾ ᱟᱨ ᱤᱱᱟᱹᱜ ᱫᱚ ᱟᱨ ᱛᱤᱱᱟᱹᱜ ᱠᱚᱢ? ᱟᱨ ᱛᱤᱱᱟᱹᱜ ᱠᱚᱢ? ᱦᱮᱸ? ᱤᱱᱟᱹᱜ ᱛᱮᱜᱮ ᱠᱩᱥᱤ ᱠᱚᱜ ᱵᱤᱱ ᱥᱮ ᱵᱟᱥᱮ? ᱦᱳᱭ, ᱦᱳᱭ᱾ ᱛᱚᱵᱮ ᱫᱚ ᱚᱱᱟ ᱠᱷᱟᱱ ᱫᱚ ᱦᱟᱸᱜ ᱨᱮᱵᱮᱱᱟᱞᱟᱝ᱾ ᱟᱨ ᱵᱟᱠᱷᱟᱡ ᱤᱧᱤᱧ ᱵᱟᱝᱟᱭᱟ, ᱟᱫᱚ ᱪᱮᱫ ᱦᱚᱸ ᱵᱟᱝ ᱜᱟᱱᱚᱜᱼᱟ᱾ ᱟᱯᱮ ᱪᱮᱫ? ᱨᱮᱵᱮᱱ ᱠᱚᱜ᱾ ᱚ, ᱴᱷᱤᱠ ᱜᱮᱭᱟ, ᱨᱮᱵᱮᱱ ᱠᱚᱜ ᱵᱤᱱ ᱵᱟᱥᱮ᱾ ᱦᱮᱸ? ᱦᱳᱭ, ᱛᱚᱵᱮ᱾ ᱪᱚᱞᱚ ᱚᱱᱛᱮ ᱤᱧ ᱠᱟᱹᱴᱤᱡ ᱞᱟᱝ ᱫᱟᱬᱟ ᱟᱹᱜᱩ ᱞᱮᱜᱮ᱾ ᱚᱱᱮ ᱚᱱᱠᱟ ᱛᱤᱧ ᱧᱮᱞ ᱦᱚᱪᱚ ᱢᱮᱭᱟ, ᱚᱱᱮ ᱡᱮ ᱚᱱᱛᱮ ᱨᱮ ᱵᱟᱦᱟ ᱟᱠᱟᱱᱟ ᱟᱹᱰᱤ ᱪᱚᱨᱚᱠ, ᱚᱱᱟ ᱥᱟᱥᱟᱝ ᱥᱟᱥᱟᱝ᱾ ᱵᱩᱡᱷᱟᱹᱣ? ᱟᱨ ᱦᱳᱭ᱾ ᱟᱢ ᱪᱮᱫ ᱵᱟᱦᱟᱢ ᱧᱮᱞ ᱦᱚᱪᱚᱧ? ᱚᱠᱚᱭ, ᱟᱹᱞᱤᱧ? ᱦᱳᱭ᱾ ᱠᱟᱫᱟᱢ ᱵᱟᱦᱟ᱾ ᱠᱟᱫᱟᱢ ᱵᱟᱦᱟ? ᱦᱚᱸ, ᱚᱱᱟ ᱛᱩᱯᱱᱟᱹᱜ ᱠᱚᱜ ᱫᱚ᱾ ᱚ, ᱚᱱᱟ ᱫᱩ ᱛᱚᱵᱮ ᱚᱱᱛᱮ ᱧᱮᱞ ᱦᱚᱪᱚ, ᱞᱚᱜᱚᱱ ᱧᱚᱜ ᱦᱤᱡᱩᱜ ᱵᱤᱱ, ᱦᱳᱭ᱾ ᱮ ᱥᱟᱹᱠᱷᱤ, ᱧᱮᱞ ᱟᱞᱟᱝ, ᱦᱮᱸ? ᱦᱳᱭ, ᱫᱩ᱾ ᱫᱮᱞᱟ ᱞᱟᱝ, ᱟᱞᱟᱝ ᱫᱚ ᱱᱚᱛᱮ ᱞᱟᱝ ᱪᱟᱞᱟᱜ᱾ ᱮ ᱡᱟᱶᱟᱭ, ᱡᱟᱶᱟᱭ, ᱰᱚᱵᱚᱞ ᱡᱟᱶᱟᱭ᱾ ᱚᱠᱟᱭᱮᱱᱟ ᱵᱤᱱ ᱦᱳ? ᱵᱟᱹᱧ ᱧᱮᱞᱮᱫ ᱵᱤᱱ ᱫᱚ ᱚᱲᱟᱜ ᱨᱮᱢᱟ᱾ ᱮ ᱡᱟᱶᱟᱭ᱾ लेकिन एक सेकंड। ᱭᱟ, ᱱᱩᱭ ᱢᱟ ᱪᱚᱨᱯᱮ ᱞᱮᱠᱟᱭ ᱧᱮᱞᱚᱜ ᱠᱟᱱᱟᱭ ᱥᱮ? ᱭᱟ, ᱦᱳᱭ, ᱭᱟ, ᱚᱱᱠᱟ ᱜᱮ ᱧᱮᱞᱚᱜ ᱠᱟᱱᱟ᱾ ᱱᱚᱜᱼᱚᱭ ᱢᱮ, ᱧᱮᱞ ᱢᱚᱰᱷᱟ ᱧᱮᱞ ᱛᱟᱭ᱾ ᱦᱮᱸ? ᱯᱩᱨᱟᱹ ᱪᱚᱨᱯᱮ ᱞᱮᱠᱟ᱾ ᱭᱟ, ᱯᱩᱨᱟᱹ᱾ ᱵᱟᱯᱟ, ᱤᱧᱤᱧ ᱞᱟᱹᱭᱮᱜᱼᱟ, ᱪᱚᱨᱯᱮ ᱥᱮᱭᱟ ᱦᱤᱨᱳ ᱟᱠᱟᱱᱟᱭ᱾ ᱩᱱᱤ ᱢᱟ ᱥᱟᱲᱟ ᱤᱡ ᱦᱚᱸ ᱟᱡᱛᱮ ᱵᱟᱭ ᱟᱹᱨᱩᱵ ᱫᱟᱲᱮᱭᱟᱜᱼᱟ᱾ ᱩᱱᱤ ᱫᱚ ᱪᱤᱠᱟᱹᱛᱮ ᱦᱤᱨᱳᱜᱼᱟ? ᱭᱟ, ᱱᱩᱭ ᱫᱚ ᱦᱟᱱᱮ ᱡᱷᱟᱲᱠᱷᱚᱸᱰ ᱥᱮᱫ ᱨᱤᱱᱤᱡ ᱦᱤᱨᱳᱭᱤᱱ ᱠᱚ ᱟᱹᱜᱩ ᱠᱟᱣᱫᱮᱭᱟ᱾ ᱦᱳᱭ, ᱡᱷᱟᱲᱠᱷᱚᱸᱰ ᱥᱮᱫ ᱨᱤᱱᱤᱡ᱾ ᱩᱱᱤ ᱜᱮ? ᱴᱷᱤᱠ, ᱴᱷᱤᱠ, ᱴᱷᱤᱠ᱾ ᱦᱳᱭ᱾ ᱦᱳᱭ᱾ ᱮ ᱵᱟᱯᱟ᱾ ᱢᱟᱱᱮ ᱪᱮᱫ ᱮᱢ ᱞᱟᱹᱭᱟ, ᱢᱟᱱᱮ ᱱᱩᱱ ᱪᱚᱨᱚᱠ ᱠᱩᱲᱤ ᱫᱚ ᱠᱩᱠᱢᱩ ᱛᱮᱢ ᱧᱟᱢ ᱜᱚᱫ ᱠᱚᱣᱟ᱾ ᱡᱟᱶᱟᱭ, ᱟᱫᱚ ᱱᱚᱰᱮ ᱵᱤᱱ ᱫᱩᱲᱩᱵ ᱠᱟᱱᱟ ᱵᱤᱱ ᱫᱚ᱾ ᱠᱟᱹᱢᱤ ᱫᱷᱟᱱᱫᱟ ᱧᱮᱞ ᱠᱚᱫᱚ ᱵᱟᱝᱟ, ᱱᱚᱰᱮ ᱵᱤᱱ ᱦᱮᱡ ᱟᱠᱟᱱᱟ᱾ ᱡᱟᱶᱟᱭ ᱫᱚ ᱪᱤᱞᱤ? ᱪᱮᱫ? ᱵᱟᱝᱟ ᱵᱟ, ᱠᱟᱛᱷᱟ ᱫᱚ ᱦᱩᱭᱩᱜ ᱠᱟᱱᱟ, ᱠᱟᱛᱷᱟ ᱫᱚ ᱦᱩᱭᱩᱜ ᱠᱟᱱᱟ, ᱪᱮᱫ ᱠᱟᱛᱷᱟ? ᱠᱟᱹᱢᱤᱭᱮᱫ ᱞᱤᱧ᱾ ᱪᱮᱫ ᱵᱤᱱ ᱠᱟᱹᱢᱤᱭᱮᱫᱼᱟ ᱩᱠᱩᱨ? ᱢᱳᱵᱟᱭᱤᱞ ᱨᱮ ᱵᱷᱤᱰᱤᱭᱳ ᱞᱤᱧ ᱧᱮᱞᱮᱫ᱾ ᱚᱱᱟ ᱦᱚᱸ ᱢᱤᱫᱴᱤᱡ ᱠᱟᱹᱢᱤ ᱜᱮ᱾ ᱟᱫᱚ ᱢᱮᱫ ᱛᱮ ᱧᱮᱞᱮᱫᱼᱟ ᱞᱤᱧ, ᱟᱸᱫᱷᱟ ᱦᱚᱲ ᱢᱟ ᱵᱟᱠᱚ ᱧᱮᱞ ᱫᱟᱲᱮᱭᱟᱜᱼᱟ᱾ ᱤᱥᱤ᱾ ᱠᱟᱹᱢᱤ ᱠᱮᱜᱼᱟ ᱞᱟᱝ᱾ ᱦᱳᱭ, ᱠᱟᱹᱢᱤ ᱠᱟᱜᱼᱟ ᱞᱟᱝ᱾ ᱦᱳᱭ, ᱧᱮᱞᱮ ᱵᱤᱱ ᱚᱠᱟ ᱞᱮᱠᱟ ᱵᱤᱱ ᱠᱟᱹᱢᱤᱭᱮᱫᱼᱟ᱾ ᱦᱳᱭ᱾ ᱱᱤᱛᱚᱜ ᱫᱚ ᱢᱤᱫᱴᱤᱡ ᱠᱟᱹᱢᱤᱧ ᱮᱢᱟ ᱵᱤᱱᱟ᱾ ᱠᱟᱹᱢᱤ ᱵᱟ? ᱦᱳᱭ᱾ ᱪᱮᱫ ᱠᱟᱹᱢᱤ ᱵᱟ? ᱡᱩᱫᱤ ᱚᱱᱟ ᱵᱤᱱ ᱠᱟᱹᱢᱤ ᱠᱮᱭᱟ, ᱦᱮᱸ᱾ ᱢᱤᱫ ᱢᱟ ᱦᱟᱥᱟ ᱫᱚ ᱟᱹᱵᱤᱱᱟᱜ ᱜᱮ᱾ ᱢᱤᱫ ᱢᱟ? ᱦᱚᱸ᱾ ᱢᱟᱱᱮ, ᱡᱟᱹᱥᱛᱤ ᱧᱟᱢᱚᱜᱼᱟ? ᱡᱟᱹᱥᱛᱤ᱾ ᱮ ᱵᱟ, ᱮ ᱵᱟ, ᱪᱮᱫ ᱠᱟᱹᱢᱤ? ᱪᱮᱫ ᱠᱟᱹᱢᱤ? ᱡᱟᱹᱥᱛᱤ ᱠᱚᱥᱴᱚ ᱠᱟᱹᱢᱤ ᱫᱚ ᱵᱟᱝ, ᱦᱚᱯᱚᱱ ᱦᱚᱯᱚᱱᱟᱜ ᱠᱟᱹᱢᱤ ᱠᱟᱱᱟ᱾ ᱤᱧ ᱠᱟᱹᱢᱤ ᱜᱚᱫ ᱠᱟᱜᱼᱟ᱾ ᱠᱟᱹᱢᱤ ᱥᱟᱯᱷᱟ, ᱥᱟᱯᱷᱟ᱾ ᱦᱮᱸ? ᱥᱟᱯᱷᱟ, ᱥᱟᱯᱷᱟ ᱠᱟᱹᱢᱤ᱾ ᱥᱟᱯᱷᱟ ᱠᱟᱹᱢᱤ? ᱦᱳᱭ᱾ ᱢᱤᱫ ᱢᱟᱱ ᱛᱚ? ᱦᱚᱸ᱾ ᱮᱢᱟ ᱵᱤᱱᱟᱹᱧ᱾ ᱮ, ᱥᱩᱨᱩ, ᱤᱧ ᱥᱟᱯᱷᱟᱭ᱾ ᱟᱢ᱾ ᱢᱟ᱾ ᱥᱟᱯᱷᱟᱭ᱾ ᱚᱠᱚᱭ ᱵᱤᱱ ᱰᱤᱥᱤᱥᱚᱜ? ᱵᱟᱝᱟ, ᱤᱧ ᱵᱟᱠᱷᱟᱡ᱾ ᱦᱮᱸ? ᱤᱧ᱾ ᱵᱟᱝᱟ, ᱤᱧ ᱥᱟᱯᱷᱟᱭ, ᱭᱟ, ᱤᱧ᱾ ᱚᱱᱟ ᱜᱷᱟᱥ ᱠᱚ ᱚᱢᱚᱱ ᱟᱠᱟᱱ ᱫᱚ, ᱚᱱᱮ ᱚᱱᱟ ᱠᱚ ᱥᱟᱯᱷᱟ ᱦᱩᱭᱩᱜᱼᱟ᱾ ᱵᱟ, ᱵᱟ᱾ ᱚᱱᱮ ᱜᱷᱟᱥ ᱠᱚ ᱚᱢᱚᱱ ᱟᱠᱟᱱ ᱫᱚ ᱠᱷᱟᱹᱨᱟᱹᱭ ᱥᱮᱫ ᱨᱮ, ᱚᱱᱟ ᱜᱮᱛᱚ ᱞᱟᱜ ᱚᱱᱟ ᱥᱟᱯᱷᱟ᱾ ᱠᱚᱫᱚ ᱵᱟᱝᱟ, ᱱᱚᱜᱼᱚ ᱱᱟ ᱥᱟᱯᱷᱟ ᱦᱩᱭᱩᱜᱼᱟ, ᱱᱚᱣᱟ᱾ ᱮ ᱵᱟ, ᱤᱧ ᱫᱚ ᱛᱤ ᱦᱟᱹᱥᱩᱧ ᱠᱟᱱᱟ, ᱦᱳᱭ, ᱦᱮᱸ? ᱮ, ᱥᱩᱰᱩ, ᱢᱟ ᱟᱢ ᱜᱮ᱾ ᱚᱠᱚᱭ ᱵᱤᱱ ᱥᱟᱯᱷᱟᱭᱟ? ᱱᱟ, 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 ᱢᱟᱨᱟᱝ ᱥᱩᱰᱩ᱾ ᱮ, ᱥᱩᱰᱩ᱾ ᱮ, ᱥᱩᱰᱩ, ᱱᱚᱣᱟ ᱫᱚ ᱟᱹᱵᱤᱱ ᱵᱤᱱ ᱥᱟᱯᱷᱟ ᱜᱚᱫ ᱠᱟᱜᱼᱟ ᱥᱮ? ᱵᱟᱝᱟ, ᱤᱧ ᱫᱚ ᱛᱤ ᱦᱟᱹᱥᱩᱧ ᱠᱟᱱᱟ᱾ ᱮ, ᱱᱟ᱾ ᱵᱟᱹᱧ ᱥᱟᱯᱷᱟ ᱫᱟᱲᱮᱭᱟᱜᱼᱟ᱾ ᱱᱚᱣᱟ ᱫᱚ 1999 ᱞᱮᱠᱟ ᱨᱮᱱᱟᱜ ᱧᱮᱞᱚᱜ ᱠᱟᱱᱟ᱾ ᱟᱪᱪᱷᱟ, ᱱᱮ ᱱᱤᱭᱟᱹ ᱢᱤᱫᱴᱟᱝ ᱜᱮ ᱵᱟ? ᱟᱞᱚᱵᱤᱱ ᱠᱷᱟᱹᱯᱟᱹᱨᱤ᱾ ᱦᱮᱸ? ᱟᱞᱚᱵᱤᱱ ᱠᱷᱟᱹᱯᱟᱹᱨᱤᱜᱼᱟ, ᱢᱮᱱᱟᱜᱼᱟ, ᱢᱮᱱᱟᱜᱼᱟ᱾ ᱟᱨᱦᱚᱸ ᱵᱟᱱᱟ ᱦᱚᱲ ᱞᱟᱹᱜᱤᱫ ᱢᱮᱱᱟᱜᱼᱟ, ᱵᱟᱱᱟ ᱦᱚᱲ ᱜᱮ ᱥᱟᱯᱷᱟ ᱦᱩᱭᱩᱜ ᱛᱟᱹᱵᱤᱱᱟ᱾ ᱱᱩᱭ ᱵᱟᱠᱷᱨᱟ ᱦᱚᱸ ᱢᱮᱱᱟᱜᱼᱟ? ᱱᱚᱜᱼᱚᱭ᱾ ᱚᱱᱟ ᱫᱚ ᱟᱢ ᱥᱟᱵ ᱢᱮ᱾ ᱡᱟᱶᱟᱭ᱾ ᱟᱵᱮ, ᱪᱚᱨᱚᱠ ᱧᱚᱜ ᱵᱤᱱ ᱥᱟᱯᱷᱟᱭᱟ᱾ ᱵᱮᱥ ᱥᱟᱵᱚᱱ ᱠᱚ ᱵᱤᱱ ᱮᱢᱟ ᱫᱮᱭᱟ ᱥᱮ? ᱵᱟᱝᱟ, ᱥᱮᱢ ᱥᱤᱥᱴᱮᱢ᱾ ᱱᱚᱣᱟ ᱢᱟ ᱵᱨᱤᱴᱤᱥ ᱟᱢᱚᱞ ᱨᱮᱱᱟᱜ ᱠᱟᱱᱟ᱾ ᱮ, ᱥᱩᱰᱩ᱾ ᱧᱮᱞ ᱢᱮᱥᱮ ᱵᱮᱥ ᱴᱷᱤᱠ᱾ ᱦᱟᱱᱮ, ᱦᱟᱵᱲᱟ ᱯᱚᱞᱚ ᱱᱚᱣᱟ ᱫᱚ ᱟᱹᱰᱤ ᱥᱮᱫᱟᱭ ᱨᱮᱱᱟᱜ ᱠᱟᱱᱟ ᱭᱟ, ᱥᱩᱰᱩ ᱭᱟ᱾ ᱦᱟᱵᱲᱟ ᱯᱚᱞᱚ ᱠᱚ ᱧᱮᱞᱚᱜ ᱠᱟᱱᱟ᱾ ᱱᱚᱣᱟ ᱫᱚ ᱵᱨᱤᱴᱤᱥ, ᱤᱝᱨᱮᱡᱽ ᱟᱢᱚᱞ ᱨᱮ ᱯᱩᱨᱟᱹ ᱱᱚᱣᱟ ᱫᱚ ᱛᱟᱦᱮᱸ ᱠᱟᱱᱟ ᱵᱟᱥᱮ? ᱦᱳᱭ, ᱦᱳᱭ, ᱦᱳᱭ᱾ ᱛᱟᱯᱟᱢ ᱠᱚᱛᱮ ᱪᱤᱨᱟᱹ ᱠᱟᱜᱼᱟ ᱯᱟᱞᱮ᱾ ᱦᱮᱸ ᱵᱟ, ᱱᱚᱣᱟ ᱫᱚ ᱩᱱᱠᱩ ᱤᱝᱨᱮᱡᱽ ᱥᱟᱞᱟᱜ ᱯᱷᱟᱭᱴᱤᱝ ᱡᱚᱦᱚᱜ᱾ ᱟᱹᱵᱤᱱᱟᱜ ᱜᱮ ᱥᱮ? ᱦᱳᱭ, ᱱᱚᱣᱟ ᱫᱚ ᱤᱧᱟᱜ ᱜᱮ᱾ ᱢᱟᱱᱮ ᱤᱝᱨᱮᱡᱽ ᱥᱟᱞᱟᱜ ᱛᱟᱯᱟᱢ ᱡᱚᱠᱷᱟᱜ ᱱᱚᱣᱟ ᱫᱚ ᱪᱤᱨᱟᱹ ᱞᱮᱱᱟ, ᱚᱱᱟ ᱠᱚᱨᱮ ᱵᱷᱩᱜᱟᱹᱜ ᱞᱮᱱᱟ ᱵᱟ? ᱮ ᱵᱟ, ᱱᱚᱣᱟ ᱢᱟ ᱦᱟᱱᱟ ᱨᱤᱧ ᱵᱩᱰᱷᱤᱭᱟᱜ ᱞᱮᱠᱟ ᱧᱮᱞᱚᱜ ᱠᱟᱱᱟ᱾ ᱤᱧᱟᱜ ᱠᱟᱱᱟ, ᱵᱟᱢ ᱯᱟᱹᱛᱭᱟᱹᱜ ᱠᱷᱟᱱ ᱡᱤ ᱢᱮ᱾ ᱵᱟᱝᱟ, ᱡᱤ ᱠᱟᱛᱮ ᱫᱚ ᱩᱱᱟᱹᱜ ᱛᱮ ᱟᱪᱪᱷᱟ, ᱴᱷᱤᱠ ᱜᱮᱭᱟ᱾ ᱮ ᱵᱟ, ᱱᱤᱭᱟᱹ ᱥᱩᱢᱩᱝ ᱜᱮ ᱠᱟᱹᱢᱤ ᱟᱫᱚ ᱵᱟᱹᱱᱩᱜᱼᱟ? ᱱᱤᱭᱟᱹ ᱫᱟᱜ ᱠᱚ ᱧᱩᱨ ᱠᱮᱜᱼᱟ ᱱᱚᱣᱟ ᱠᱟᱹᱢᱤ ᱛᱮ, ᱱᱚᱜᱼᱚ ᱱᱟ ᱡᱟᱦᱟᱸ ᱵᱤᱱ ᱧᱮᱞᱮᱜᱼᱟ, ᱱᱚᱣᱟ ᱫᱚ ᱦᱟᱱᱟ ᱱᱟ ᱟᱵᱚᱣᱟᱜ ᱱᱚᱣᱟ ᱯᱤᱸᱰᱟᱹ ᱫᱷᱟᱨᱮ ᱨᱮ ᱴᱮᱸᱰᱟᱨ ᱠᱟᱜ ᱵᱤᱱ᱾ ᱱᱚᱣᱟ᱾ ᱦᱳᱭ, ᱦᱳᱭ, ᱱᱚᱣᱟ ᱞᱤᱧ ᱠᱟᱹᱢᱤᱭᱟᱞᱤᱧ, ᱠᱟᱹᱢᱤᱭᱟᱞᱤᱧ᱾ ᱠᱟᱹᱢᱤ ᱫᱚ᱾ ᱦᱮᱸ᱾ ᱟᱨ ᱡᱩᱫᱤ ᱵᱟᱹᱵᱤᱱ ᱠᱟᱹᱢᱤᱭᱟ, ᱵᱟᱹᱵᱤᱱ ᱯᱟᱲᱟᱜᱼᱟ ᱟᱫᱚ᱾ ᱦᱮᱸ, ᱴᱷᱤᱠ ᱜᱮᱭᱟ ᱛᱚᱵᱮ᱾ ᱪᱮᱫ ᱧᱟᱢᱚᱜ ᱵᱟᱲᱟᱭ ᱵᱤᱱ ᱛᱚ? ᱦᱮᱸ᱾ ᱵᱟᱲᱟᱭ ᱜᱮᱭᱟᱞᱤᱧ, ᱪᱟᱞᱟᱜ ᱠᱟᱱᱟᱞᱤᱧ᱾ ᱦᱟᱥᱟ, ᱦᱟᱥᱟ᱾ ᱦᱳᱭ, ᱦᱳᱭ᱾ ᱞᱚᱜᱚᱱ᱾ ᱠᱟᱹᱢᱤᱭᱟᱞᱤᱧ᱾ ᱞᱚᱜᱚᱱ ᱪᱟᱞᱟᱜ᱾ ᱠᱟᱹᱢᱤᱭᱟᱞᱤᱧ, ᱥᱟᱯᱷᱟ ᱦᱚᱴᱚ ᱠᱟᱜ ᱞᱟᱹᱜᱤᱫ᱾ ᱥᱟᱞᱟ ᱱᱚᱰᱮ ᱠᱤᱱ ᱫᱩᱲᱩᱵ ᱟᱠᱟᱱ ᱛᱮ ᱟᱹᱰᱤ ᱠᱤᱱ ᱯᱩᱨᱤ ᱵᱟᱲᱟᱭᱟ᱾ ᱠᱟᱴ ᱠᱟᱴ ᱮ ᱦᱮᱸᱫᱮ ᱟᱠᱟᱫ ᱫᱚ ᱥᱩᱲᱩ᱾ ᱭᱟ, ᱪᱮᱫ ᱫᱚ ᱱᱚᱣᱟ, ᱢᱟᱱᱮ, ᱯᱩᱸᱰ ᱢᱮᱥᱟ, ᱟᱨᱟᱜ ᱢᱮᱥᱟ, ᱦᱮᱸᱫᱮ ᱢᱮᱥᱟ ᱩᱰᱩᱠᱚᱜ ᱠᱟᱱᱟ, ᱢᱟᱥᱮ ᱠᱚᱞᱚᱨ ᱜᱮ? ᱵᱩᱡᱷᱟᱹᱣ ᱦᱚᱪᱚ ᱠᱮᱫᱼᱟ᱾ ᱢᱟᱱᱮ, ᱚᱦᱚᱧ ᱵᱩᱡᱷᱟᱹᱣ ᱠᱮᱫᱼᱟ, ᱱᱚᱣᱟ ᱯᱷᱤᱛᱟᱹᱴᱟ ᱯᱩᱸᱰ ᱜᱮᱭᱟ, ᱦᱚᱸ᱾ ᱯᱩᱸᱰᱟᱜ ᱢᱮᱥᱟᱜ ᱠᱟᱱᱟ᱾ ᱛᱟᱯᱚᱨᱮ ᱱᱟᱣᱟᱴᱟ ᱦᱮᱸᱫᱮ ᱜᱮᱭᱟ, ᱦᱮᱸᱫᱮᱭᱟᱜ ᱢᱮᱥᱟᱜ ᱠᱟᱱᱟ᱾ ᱟᱢᱟᱜ ᱟᱨᱟᱜ ᱜᱮᱭᱟ, ᱚᱱᱟ ᱦᱚᱸ ᱤᱧ ᱴᱷᱮᱡ ᱜᱮ ᱢᱮᱥᱟᱜ ᱠᱟᱱᱟ᱾ ᱦᱳᱭ, ᱚᱱᱟᱜᱮ ᱚᱱᱛᱮ ᱜᱮ ᱫᱟᱨᱥᱟᱲ ᱫᱚ᱾ ᱚᱱᱟ ᱠᱷᱟᱹᱛᱤᱨ ᱯᱩᱸᱰ ᱢᱮᱥᱟ, ᱟᱨᱟᱜ ᱢᱮᱥᱟ, ᱦᱮᱸᱫᱮ ᱢᱮᱥᱟ ᱢᱩᱥᱠᱤᱞ ᱜᱤᱧ ᱵᱩᱡᱷᱟᱹᱣ ᱠᱮᱫᱼᱟ᱾ ᱭᱟ, ᱥᱩᱲᱩ᱾ ᱚᱱᱟ ᱥᱤᱢᱯᱩ ᱠᱚᱧ ᱞᱟᱜᱟᱣ ᱧᱚᱜᱟᱜ ᱛᱮ, ᱵᱟᱠᱷᱟᱱ ᱤᱧ ᱫᱚ ᱥᱟᱥᱟᱝ ᱦᱟᱯᱮ, ᱚᱱᱟ ᱫᱚ ᱟᱞᱚᱢ ᱞᱟᱜᱟᱣᱟ᱾ ᱱᱚᱣᱟ ᱪᱮᱫ ᱤᱧ ᱞᱟᱹᱭᱮᱜᱼᱟ, ᱟᱸᱡᱚᱢ ᱢᱮ᱾ ᱪᱮᱫ? ᱢᱟᱱᱮ, ᱢᱩᱪᱟᱹᱫ ᱨᱮ, ᱢᱟᱱᱮ, ᱱᱩᱭ ᱦᱟᱲᱟᱢᱟᱜ ᱟᱱᱰᱟᱨ ᱯᱮᱱᱴ ᱥᱟᱯᱷᱟ ᱦᱩᱭᱩᱜᱼᱟ᱾ ᱟᱫᱚ ᱪᱮᱫ ᱮᱢ ᱪᱤᱠᱟᱹᱭᱟ, ᱦᱟᱥᱟ ᱠᱷᱟᱹᱛᱤᱨ ᱜᱮ ᱟᱫᱚ᱾ ᱦᱟᱥᱟ ᱠᱷᱟᱹᱛᱤᱨ ᱜᱮᱞᱟᱝ ᱦᱮᱡ ᱟᱠᱟᱱᱟ᱾ ᱦᱮᱸ? ᱟᱨ ᱦᱚᱯᱚᱱ ᱮᱨᱟ ᱦᱚᱸ ᱵᱮᱥ ᱫᱚᱠᱤᱱ ᱵᱮᱥ ᱜᱮᱭᱟ, ᱵᱩᱡᱷᱟᱹᱣ᱾ ᱦᱳᱭ᱾ ᱠᱩᱥᱤ ᱵᱟᱹᱥᱤ ᱛᱮᱫᱚ ᱡᱷᱚᱛᱚ ᱜᱮ ᱴᱷᱤᱠ ᱜᱮᱭᱟ᱾ ᱟᱫᱚ ᱚᱱᱟ ᱠᱟᱹᱢᱤᱴᱟ ᱯᱟᱲᱟᱜ ᱠᱟᱱᱟ ᱥᱮ᱾ ᱟᱨ ᱟᱹᱰᱤ ᱱᱚᱣᱟ ᱫᱚ ᱱᱚᱝᱠᱟ ᱠᱚᱫᱚ ᱵᱟᱠᱚ ᱠᱟᱹᱢᱤ ᱦᱚᱪᱚ ᱠᱚᱣᱟ᱾ ᱱᱚᱝᱠᱟ ᱠᱚ ᱠᱟᱹᱢᱤ ᱦᱚᱪᱚ ᱠᱚᱣᱟ᱾ ᱭᱟ, ᱦᱟᱥᱟᱢ ᱮᱢᱟᱭᱟ ᱢᱮᱱᱛᱮ ᱚᱱᱟ ᱟᱫᱚ ᱢᱮᱱ ᱢᱮᱱ ᱛᱮᱜᱮ ᱱᱟᱛᱮ ᱫᱚ ᱱᱟᱣᱟᱢ ᱥᱟᱯᱷᱟ ᱦᱚᱪᱚ, ᱟᱱᱰᱟᱨ ᱯᱮᱱᱴ ᱮᱢ ᱥᱟᱯᱷᱟ ᱦᱚᱪᱚ᱾ ᱱᱤᱛᱚᱜ ᱟᱨᱦᱚᱸ ᱟᱢᱟᱜ ᱦᱚᱲᱢᱚ ᱵᱷᱤᱛᱤᱨ ᱠᱚ ᱜᱚᱴᱟᱢ ᱥᱟᱯᱷᱟ ᱦᱚᱪᱚ ᱞᱮᱱᱟ᱾ ᱢᱟᱹᱞᱤᱥ ᱦᱚᱪᱚ ᱞᱤᱧᱟ ᱟᱫᱚ᱾ ᱫᱤᱱᱟᱹᱢ ᱠᱷᱟᱱ ᱜᱮ᱾ ᱤᱧ ᱫᱚ ᱚᱱᱠᱟ ᱫᱚ ᱵᱟᱹᱧ ᱢᱤᱫᱴᱮᱱ ᱞᱟᱝ, ᱦᱮᱸ, ᱱᱤᱭᱟᱹ ᱛᱮ ᱞᱟᱝ ᱥᱟᱯᱷᱟᱭᱟ, ᱛᱟᱥᱮ ᱵᱟᱲᱟᱭ ᱛᱮᱞᱟᱝ, ᱟᱨ ᱚᱱᱮ ᱢᱟᱫ ᱜᱟᱹᱰᱤ ᱴᱮᱸᱰᱟᱨ ᱨᱮ ᱞᱟᱹᱭ ᱠᱟᱜ ᱢᱮ᱾ ᱦᱮᱸ᱾ ᱟᱞᱟᱝ ᱴᱮᱸᱰᱟᱨ ᱛᱮ, ᱦᱮᱸ᱾ ᱟᱨ ᱡᱷᱩᱞᱟᱹ ᱞᱟᱝ ᱥᱟᱵ ᱛᱮᱞᱟᱝ ᱩᱴᱷᱟᱹᱜᱼᱟ, ᱧᱤᱨᱩᱜ ᱟᱞᱟᱝ᱾ ᱩᱴᱷᱟᱹᱜ ᱟᱞᱟᱝ, ᱱᱚᱜᱼᱚ ᱱᱚᱣᱟ ᱛᱮ ᱞᱟᱝ ᱥᱟᱯᱷᱟ ᱪᱟᱵᱟ ᱠᱟᱜ ᱛᱮ, ᱟᱫᱚ ᱪᱮᱫ ᱮᱢ ᱪᱤᱠᱟᱹᱭᱟ? ᱵᱟᱠᱷᱟᱡ ᱱᱚᱣᱟ ᱫᱚ ᱵᱟᱝ ᱦᱩᱭᱩᱜᱼᱟ, ᱱᱚᱣᱟ ᱤᱝᱨᱮᱡᱽ ᱟᱢᱚᱞ ᱨᱮᱱᱟᱜ ᱱᱚᱣᱟᱢ ᱦᱚᱨᱚᱜᱟ᱾ ᱟᱫᱚ ᱤᱭᱟᱹ, ᱵᱟᱠᱷᱟᱡ ᱫᱚ, ᱦᱮᱸ᱾ ᱱᱚᱣᱟ ᱯᱮ ᱦᱚᱲ ᱜᱟᱱ ᱠᱚ ᱥᱟᱵᱟ᱾ ᱱᱚᱣᱟᱢ ᱦᱚᱨᱚᱜᱟ, ᱱᱚᱣᱟ᱾ ᱦᱳᱭ, ᱧᱮᱞ ᱢᱮ᱾ ᱢᱟᱱᱮ, ᱱᱚᱣᱟ ᱛᱮ ᱪᱮᱫ ᱮᱢ ᱞᱟᱹᱭᱟ, ᱢᱟᱱᱮ, ᱵᱩᱨᱟᱹ ᱠᱚ ᱵᱟᱝ ᱛᱟᱦᱮᱱᱟ, ᱱᱚᱣᱟ ᱨᱮᱜᱮ ᱦᱩᱲᱩ ᱠᱚ ᱥᱟᱢᱵᱟᱣ ᱠᱟᱛᱮ ᱦᱩᱲᱩ ᱦᱩᱲᱩᱝ ᱮᱢ ᱥᱮᱱᱚᱜᱼᱟ᱾ ᱡᱚᱛᱚᱣᱟᱜ᱾ ᱡᱟᱦᱟᱸ ᱠᱟᱱ ᱜᱮ ᱦᱟᱯᱮ, ᱞᱚᱜᱚᱱ ᱧᱚᱜ ᱠᱟᱹᱢᱤ ᱠᱷᱤᱸᱰᱟᱹᱣ ᱢᱮ᱾ ᱞᱚᱜᱚᱱ ᱧᱚᱜ ᱤᱭᱟᱹ ᱠᱟᱜ, ᱟᱹᱰᱤ ᱵᱟᱝ ᱴᱷᱤᱠ ᱜᱤᱧ ᱵᱩᱡᱷᱟᱹᱣ ᱠᱮᱫᱟ᱾ ᱦᱮᱸ, ᱞᱟᱝ ᱧᱤᱨ ᱩᱛᱟᱹᱨᱚᱜ ᱜᱮᱭᱟ᱾ ᱧᱤᱨ ᱦᱩᱭᱩᱜᱼᱟ? ᱵᱟᱝ᱾ ᱦᱩᱭᱱᱟ᱾ ᱦᱩᱭᱱᱟ, ᱵᱚᱰᱚᱡ ᱢᱮ᱾ ᱚᱱᱛᱮ ᱨᱮᱞᱟᱝ ᱛᱟᱥᱮ ᱠᱟᱜᱼᱟ᱾ ᱟᱹᱲᱤᱥ ᱜᱤᱧ ᱵᱩᱡᱷᱟᱹᱣ ᱪᱟᱵᱟ ᱠᱮᱫᱟ᱾ ᱥᱮᱠᱮᱱᱰ᱾ ᱭᱟ, ᱞᱚᱜᱚᱱ ᱛᱟᱲᱟᱢ ᱢᱮᱥᱮ᱾ ᱭᱟ, ᱤᱧ ᱵᱟᱹᱦᱩ ᱜᱤᱧ ᱩᱭᱦᱟᱹᱨ ᱠᱟᱱᱟ, ᱤᱧ ᱵᱮᱜᱚᱨ ᱫᱟᱠᱟ ᱠᱚ ᱡᱚᱢᱟ ᱥᱮ ᱵᱟᱝ, ᱤᱧ ᱚᱱᱟ ᱠᱷᱟᱹᱛᱤᱨ ᱤᱧ ᱫᱟᱠᱟ ᱠᱚᱭ ᱡᱚᱢᱟᱭ, ᱟᱞᱟᱝ ᱞᱟᱝ ᱥᱮᱱᱚᱜ ᱠᱷᱟᱱ ᱫᱟᱠᱟ ᱠᱚᱭ ᱡᱚᱢᱟ, ᱩᱱᱤ ᱟᱫᱚ ᱨᱮᱸᱜᱮᱡ ᱛᱮ ᱛᱟᱦᱮᱱᱟ᱾ ᱪᱚᱞᱚ, ᱚᱱᱠᱟ ᱩᱭᱦᱟᱹᱨ ᱠᱷᱟᱱ ᱤᱧ ᱦᱚᱧ ᱩᱭᱦᱟᱹᱨ ᱠᱟᱱᱟ, ᱤᱧ ᱨᱩᱣᱟᱹᱲ ᱦᱟᱛᱟᱲᱚᱜ ᱤᱧ᱾ ᱚᱠᱟ ᱛᱮᱵᱤᱱ ᱪᱟᱞᱟᱜ ᱠᱟᱱ ᱛᱮ? ᱥᱩᱠᱨᱤ ᱡᱤᱞ ᱟᱹᱜᱩ᱾ ᱥᱩᱠᱨᱤ ᱡᱤᱞ ᱟᱹᱜᱩ? ᱵᱟᱵᱟ ᱜᱮ ᱵᱷᱮᱡᱟ ᱟᱠᱟᱫ ᱞᱤᱧᱟ᱾ ᱩᱠᱩᱨ ᱵᱟᱵᱟ ᱢᱟ ᱤᱧ ᱵᱟᱭ ᱞᱟᱹᱭᱟᱹᱧ ᱠᱟᱱᱟ᱾ ᱦᱮᱸ? ᱵᱟᱭ ᱞᱟᱹᱭ ᱟᱠᱟᱫ ᱞᱤᱧᱟ ᱟᱹᱞᱤᱧ ᱢᱟ᱾ ᱪᱮᱫ ᱟᱫᱚ ᱵᱟᱭ ᱞᱟᱹᱭ ᱠᱟᱜᱼᱟᱭ, ᱮᱠᱞᱟ ᱜᱮ ᱡᱚᱢ ᱥᱟᱱᱟᱭᱮ ᱠᱟᱱᱟ ᱯᱟᱞᱮ, ᱵᱟᱥᱮ? ᱦᱳᱭ, ᱦᱳᱭ᱾ ᱦᱮᱸ? ᱮᱠᱞᱟ ᱜᱮ᱾ ᱮᱠᱞᱟ ᱜᱮ ᱡᱚᱢ ᱥᱟᱱᱟᱭᱮ᱾ ᱢᱟᱱᱮ ᱵᱟᱨ ᱦᱚᱲ ᱵᱷᱮᱡᱟ ᱟᱠᱟᱫ ᱵᱤᱱᱟ, ᱵᱟᱨᱭᱟ ᱵᱮᱜᱽ ᱠᱟᱛᱮ᱾ ᱵᱮᱜᱽ ᱨᱮ ᱪᱮᱫ ᱢᱮᱱᱟᱜ ᱢᱟᱥᱮ ᱫᱮᱠᱷᱟᱣ ᱵᱤᱱ᱾ ᱵᱮᱜᱽ ᱨᱮᱫᱚ ᱢᱟᱱᱮ ᱦᱮᱱᱟᱜᱼᱟ, ᱡᱤᱱᱤᱥ ᱠᱚᱜᱮ ᱢᱮᱱᱟᱜᱼᱟ᱾ ᱟᱫᱚ ᱪᱮᱫ ᱡᱤᱱᱤᱥ ᱞᱟᱹᱭ ᱵᱟᱭ ᱜᱟᱱᱚᱜᱼᱟ ᱥᱮ? ᱤᱧ ᱫᱚ ᱡᱷᱩᱞᱟᱹ ᱥᱟᱢᱯᱩ ᱥᱟᱵ ᱟᱠᱟᱫ, ᱡᱷᱩᱞᱟᱹ᱾ ᱡᱷᱩᱞᱟᱹ, ᱟᱡ ᱫᱚ ᱡᱷᱩᱞᱟᱹ᱾ ᱟᱨ ᱟᱢ ᱫᱚ ᱪᱮᱫ? ᱚᱱᱟ ᱫᱚ ᱯᱩᱭᱥᱟᱹ ᱢᱮᱱᱟᱜᱼᱟ᱾ ᱯᱩᱭᱥᱟᱹ᱾ ᱢᱟᱥᱮ, ᱢᱟᱥᱮ ᱧᱮᱞᱟ ᱪᱮᱫ ᱢᱮᱱᱟᱜᱼᱟ? ᱦᱮᱸ? ᱪᱮᱫ ᱢᱮᱱᱟᱜᱼᱟ? ᱟᱞᱚᱢ ᱧᱮᱞᱟ᱾ ᱚᱱᱟ ᱞᱩᱜᱽᱲᱤ ᱠᱚ ᱤᱫᱤ ᱠᱟᱛᱮ ᱫᱚᱠᱟᱱ ᱵᱤᱱ ᱪᱟᱞᱟᱜ ᱠᱟᱱᱟ? ᱞᱩᱜᱽᱲᱤ ᱠᱚ ᱟᱫᱚ ᱚᱸᱰᱮ ᱥᱤᱬᱤᱡ᱾ ᱟᱵᱚ ᱛᱚᱵᱮ ᱞᱩᱜᱽᱲᱤᱢ ᱥᱟᱢᱵᱟᱣ ᱠᱟᱜᱼᱟ ᱵᱟ? ᱢᱟᱱᱮ ᱠᱟᱛᱷᱟ, ᱥᱤᱬᱤᱡ, ᱥᱤᱬᱤᱡ ᱯᱟᱹᱥᱤᱨᱚᱜᱼᱟ ᱥᱮ ᱢᱟᱭᱟᱢ ᱠᱚ, ᱯᱟᱞᱴᱟᱣ ᱛᱟᱨᱟᱜ ᱟᱹᱞᱤᱧ᱾ ᱦᱳᱭ, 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 ᱯᱟᱞᱴᱟᱣ ᱟᱹᱞᱤᱧ᱾ ᱟᱫᱚ ᱵᱮᱱ ᱯᱟᱞᱴᱟᱜᱼᱟ, ᱯᱮᱭᱟ ᱯᱩᱱᱭᱟᱹ ᱞᱩᱜᱽᱲᱤ ᱤᱫᱤ ᱠᱟᱛᱮ ᱵᱮᱱ ᱯᱟᱞᱴᱟᱜᱼᱟ ᱵᱟ? ᱟᱫᱚ ᱚᱸᱰᱮᱱᱟᱜ ᱡᱤᱞ ᱢᱟ ᱤᱧ ᱢᱟ ᱱᱟᱦᱟᱜ ᱤᱧ ᱥᱟᱵ ᱟᱹᱜᱩᱭ ᱜᱮᱭᱟ ᱥᱮ, ᱢᱟᱭᱟᱢ ᱠᱚ ᱡᱚᱨᱚᱭᱤᱧᱟ᱾ ᱦᱮᱸ᱾ ᱟᱹᱵᱤᱱ ᱥᱟᱹᱨᱤ ᱥᱟᱹᱨᱤ ᱞᱟᱹᱭ ᱵᱤᱱ ᱥᱮ, ᱚᱠᱟ ᱛᱮᱵᱤᱱ ᱪᱟᱞᱟᱜ ᱠᱟᱱ ᱛᱟᱦᱮᱱᱟ? ᱦᱮᱸ? ᱥᱟᱹᱨᱤ ᱥᱟᱹᱨᱤ? ᱦᱳᱭ᱾ ᱥᱟᱹᱨᱤ ᱥᱟᱹᱨᱤ ᱢᱟ ᱟᱢ ᱜᱮ ᱞᱟᱹᱭ ᱢᱮ, ᱥᱟᱹᱨᱤ ᱥᱟᱹᱨᱤ᱾ ᱚᱠᱟ ᱛᱮᱵᱤᱱ ᱪᱟᱞᱟᱜ ᱠᱟᱱ ᱛᱟᱦᱮᱱᱟ? ᱦᱮᱸ? ᱚᱱᱟ ᱵᱟᱡᱟᱨ ᱜᱮ᱾ ᱪᱮᱫ ᱪᱤᱠᱟᱹ ᱵᱟᱡᱟᱨ? ᱦᱮᱸ? ᱪᱮᱫ ᱪᱤᱠᱟᱹ? ᱫᱚᱛᱚ ᱯᱮᱱᱴ ᱦᱚᱨᱚᱜ ᱞᱟᱹᱜᱤᱫ ᱤᱭᱟᱹ ᱦᱚᱸ ᱵᱟᱹᱱᱩᱜ ᱛᱟᱹᱞᱤᱧᱟ, ᱯᱩᱭᱥᱟᱹ ᱠᱟᱹᱢᱤ᱾ ᱠᱤᱨᱤᱧ ᱞᱤᱧ ᱪᱟᱞᱟᱜ ᱠᱟᱱᱟ᱾ ᱮᱲᱮ ᱠᱟᱛᱷᱟ ᱟᱞᱚᱵᱤᱱ ᱞᱟᱹᱭᱟ᱾ ᱟᱢ ᱤᱧ ᱵᱟᱹᱜᱤ ᱠᱟᱛᱮᱢ ᱪᱟᱞᱟᱜ ᱠᱟᱱ ᱛᱟᱦᱮᱱᱟ ᱥᱮ? ᱥᱚᱯᱤᱝ᱾ ᱮ ᱜᱚ, ᱚᱱᱠᱟ ᱠᱟᱛᱷᱟ ᱫᱚ ᱵᱟᱝᱟ, ᱥᱟᱹᱨᱤ ᱠᱟᱛᱷᱟᱧ ᱞᱟᱹᱭᱮᱜᱼᱟ, ᱥᱚᱯᱤᱝ ᱞᱤᱧ ᱪᱟᱞᱟᱜ ᱠᱟᱱᱟ᱾ ᱦᱳᱭ᱾ ᱟᱢ ᱵᱟᱠᱷᱨᱟ ᱜᱮ ᱥᱟᱹᱲᱤ ᱢᱤᱫᱴᱟᱝ ᱤᱧ ᱟᱹᱜᱩ ᱠᱮᱭᱟ ᱦᱩᱱᱟᱹᱝ᱾ ᱤᱧ ᱵᱟᱹᱧ ᱞᱟᱹᱭ ᱦᱚᱴᱚ ᱠᱟᱛᱮ ᱢᱟᱱᱮ ᱥᱚᱯᱤᱝ ᱮᱢ ᱪᱟᱞᱟᱣ ᱜᱚᱫᱚᱜ ᱠᱟᱱᱟ, ᱮᱲᱮ ᱠᱟᱛᱷᱟ ᱟᱞᱚᱢ ᱨᱚᱲ᱾ ᱤᱧ ᱵᱟᱹᱜᱤ ᱦᱚᱴᱚ ᱠᱟᱛᱮᱢ ᱪᱟᱞᱟᱜ ᱠᱟᱱ ᱛᱟᱦᱮᱱ, ᱚᱱᱟ ᱞᱟᱹᱭ ᱢᱮ᱾ ᱦᱳᱭ, ᱦᱳᱭ ᱞᱤᱧ ᱥᱮᱱᱚᱜ ᱠᱟᱱᱟ, ᱪᱤᱠᱟᱹᱭᱮᱱᱟ ᱟᱫᱚ? ᱫᱤᱱ ᱦᱤᱞᱳᱜ, ᱫᱤᱱ ᱦᱤᱞᱳᱜ ᱦᱟᱱᱟ ᱱᱚᱣᱟᱭ ᱠᱟᱹᱢᱤ ᱦᱚᱪᱚᱭᱮᱫ ᱞᱤᱧᱟᱭ, ᱟᱢ ᱵᱟᱵᱟ, ᱦᱚᱧᱦᱟᱨᱤᱧ ᱦᱟᱲᱟᱢ᱾ ᱚᱱᱟ ᱠᱷᱟᱹᱛᱤᱨ ᱟᱫᱚ ᱞᱤᱧ ᱥᱮᱱ ᱩᱛᱟᱹᱨᱚᱜ ᱠᱟᱱᱟ᱾ ᱥᱟᱹᱨᱤ ᱥᱮ ᱵᱟᱝ? ᱦᱳᱭ, ᱥᱩᱨ᱾ ᱨᱟᱹᱜᱤᱜ ᱢᱮ ᱱᱤᱛ ᱫᱚ᱾ ᱟᱪᱪᱷᱟ, ᱨᱟᱹᱜᱤ ᱛᱮᱫᱚ ᱤᱭᱟᱹ ᱪᱟᱵᱟᱭᱮᱱᱟᱹᱧ᱾ ᱚᱱᱮ ᱵᱟᱭ ᱵᱟᱭᱟᱜ ᱞᱩᱜᱽᱲᱤ ᱠᱚ ᱢᱟᱱᱮ ᱚᱰᱚᱠ ᱠᱟᱛᱮ ᱥᱟᱯᱷᱟ ᱦᱚᱪᱚ ᱠᱟᱹᱫᱤᱧᱟ᱾ ᱮ ᱡᱟᱶᱟᱭ, ᱱᱚᱝᱠᱟ ᱠᱚ ᱥᱚᱵᱷᱟ ᱫᱚ᱾ 1855 ᱢᱩᱥᱤᱭᱟᱱ ᱨᱮᱱᱟᱜ ᱚᱱᱟ ᱟᱱᱰᱟᱨ ᱯᱮᱱᱴ ᱮ ᱩᱰᱩᱠᱟ᱾ ᱵᱨᱤᱴᱤᱥ ᱠᱚ ᱦᱚᱨᱚᱜᱮᱫ ᱛᱟᱦᱮᱸᱫ᱾ ᱟᱢ ᱵᱟᱵᱟ, ᱟᱢ ᱵᱟᱵᱟ ᱚᱱᱠᱟᱱᱟᱭ᱾ ᱚᱱᱟ ᱠᱷᱟᱹᱛᱤᱨ ᱮᱢ ᱞᱟᱹᱭᱮᱫ ᱛᱟᱦᱮᱸᱫ ᱜᱟᱹᱨᱫᱤ ᱡᱟᱶᱟᱭᱚᱜ ᱵᱤᱱ ᱱᱚᱰᱮ᱾ ᱢᱟᱲᱟᱝ ᱨᱤᱧ ᱵᱟᱲᱟᱭ ᱞᱮᱠᱷᱟᱱ ᱤᱧ ᱫᱚ ᱡᱟᱶᱟᱭ ᱵᱟᱹᱧ ᱞᱟᱹᱭᱟ, ᱟᱢ ᱦᱚᱸ ᱥᱟᱯᱷᱟ ᱫᱚ ᱴᱷᱤᱠ ᱜᱮᱭᱟ, ᱪᱮᱫ ᱢᱟᱥᱮ? ᱢᱟᱱᱮ ᱵᱟᱹᱴᱤ ᱴᱟᱹᱴᱤ ᱥᱟᱯᱷᱟ ᱫᱚ ᱚᱱᱟ ᱫᱚ ᱵᱟᱹᱧ ᱟᱹᱲᱤᱥᱚᱜ ᱠᱟᱱᱟ᱾ ᱚᱱᱟ ᱫᱚ ᱤᱧ ᱦᱚᱸ ᱵᱟᱹᱧ ᱟᱹᱲᱤᱥᱚᱜ᱾ ᱪᱚᱸᱫᱟ ᱦᱚᱸ ᱵᱟᱹᱧ ᱟᱹᱲᱤᱥᱚᱜ ᱠᱟᱱᱟ᱾ ᱚᱱᱟ ᱱᱟᱦᱟᱜ ᱱᱟᱣᱟ ᱫᱚᱧ ᱟᱹᱲᱤᱥᱚᱜ ᱠᱟᱱᱟ᱾ ᱚᱱᱟ ᱤᱝᱨᱮᱡᱽ ᱚᱢᱚᱞ ᱨᱮᱱᱟᱜ ᱟᱢ ᱵᱟᱵᱟ ᱟᱱᱰᱟᱨ ᱯᱮᱱᱴ ᱭᱟ? ᱟᱫᱚ? ᱪᱚᱰᱤ ᱯᱮᱱᱴ᱾ ᱚᱱᱟ ᱢᱟᱥᱮ, ᱚᱱᱟ ᱦᱚᱸᱠᱚ ᱥᱚᱵᱚᱫ ᱛᱟᱯᱚᱨᱮ ᱚᱱᱟ ᱢᱟ ᱚᱱᱟ, ᱛᱟᱯᱚᱨᱮ ᱮᱱᱟᱝ ᱡᱮ ᱟᱨᱦᱚᱸ ᱪᱮᱫ ᱮ ᱞᱟᱹᱭᱮᱫ ᱛᱟᱦᱮᱸᱫ? ᱦᱮᱸ? ᱡᱚᱢ ᱦᱩᱭ ᱠᱟᱛᱮ ᱤᱧᱟᱹᱜ ᱨᱩᱢ ᱛᱮ ᱦᱤᱡᱩᱜ ᱵᱤᱱ᱾ ᱦᱳᱭ, ᱱᱚᱣᱟᱭ ᱞᱟᱹᱭ ᱠᱟᱜᱼᱟ᱾ ᱪᱮᱫ ᱚᱱᱟ ᱢᱟᱱᱮ ᱪᱮᱫ ᱮᱢ ᱵᱩᱡᱷᱟᱹᱣᱟ? ᱱᱚᱣᱟ᱾ ᱪᱮᱫ ᱮᱢ ᱵᱩᱡᱷᱟᱹᱣᱟ ᱚᱱᱟ ᱢᱟ? ᱚᱱᱟ ᱢᱟᱱᱮ ᱫᱚ ᱢᱟᱹᱞᱤᱥ ᱦᱚᱪᱚ ᱞᱤᱧᱟᱭ᱾ ᱟᱫᱚ ᱚᱱᱟ ᱠᱷᱟᱹᱛᱤᱨ ᱤᱧ ᱵᱟᱹᱜᱤ ᱠᱟᱛᱮᱢ ᱪᱟᱞᱟᱜ ᱠᱟᱱ ᱛᱟᱦᱮᱱᱟ᱾ ᱟᱫᱚ ᱪᱮᱫ ᱪᱤᱠᱟᱹ ᱦᱩᱭᱩᱜᱼᱟ ᱢᱟ ᱞᱟᱹᱭ ᱢᱮ᱾ ᱮ ᱥᱟᱝᱠᱮ, ᱟᱫᱚᱧ ᱞᱟᱹᱭᱮᱫᱼᱟ, ᱟᱹᱵᱤᱱ ᱛᱟᱦᱮᱱ ᱵᱤᱱ, ᱦᱳᱭ, ᱟᱹᱞᱤᱧ ᱫᱚᱞᱤᱧ ᱪᱟᱞᱟᱜ ᱠᱟᱱᱟ, ᱦᱳᱭ, ᱦᱮᱸ᱾ ᱟᱨᱦᱚᱸ ᱤᱭᱟᱹ, ᱢᱟᱱᱮ ᱚᱱᱟ ᱠᱷᱟᱹᱛᱤᱨ ᱤᱧ ᱦᱚᱸ ᱫᱟᱹᱲ ᱵᱟᱹᱜᱤ ᱦᱚᱴᱚ ᱠᱟᱛᱮᱢ ᱪᱟᱞᱟᱜ ᱠᱟᱱ ᱛᱟᱦᱮᱸᱫ᱾ ᱚᱦᱚ, ᱫᱩᱞᱟᱹᱲ ᱵᱟᱢ ᱫᱩᱞᱟᱹᱲᱟᱹᱧ ᱠᱟᱱ ᱛᱟᱦᱮᱸᱫ ᱵᱟᱥᱮ? ᱱᱚᱣᱟ ᱫᱚ ᱫᱩᱞᱟᱹᱲ ᱛᱟᱢ ᱵᱟᱝ, ᱫᱟᱹᱲ ᱵᱟᱹᱜᱤ ᱟᱛᱨᱟ ᱦᱚᱨ ᱨᱮ ᱫᱟᱹᱲ ᱵᱟᱹᱜᱤ ᱠᱟᱛᱮ ᱪᱟᱞᱟᱣ᱾ ᱮ, ᱟᱫᱚ ᱵᱤᱱᱟᱹ ᱫᱩᱞᱟᱹᱲ ᱛᱮᱜᱮ ᱟᱫᱚᱧ ᱦᱮᱡ ᱮᱱᱟ ᱥᱮ ᱟᱯᱮ ᱚᱲᱟᱜ ᱫᱚ᱾ ᱟᱫᱚ ᱱᱤᱛᱚᱜ ᱪᱮᱫ ᱠᱷᱟᱹᱛᱤᱨᱮᱢ ᱪᱟᱞᱟᱜ ᱠᱟᱱᱟ? ᱮ, ᱟᱫᱚ ᱯᱩᱨᱟᱹ ᱚᱱᱮ ᱠᱩᱲᱤ ᱞᱮᱠᱟ ᱠᱚ ᱥᱟᱥᱚᱱᱮᱫ ᱞᱤᱧ ᱫᱚ, ᱤᱝᱨᱮᱡᱽ ᱥᱟᱥᱚᱱ᱾ ᱫᱩᱞᱟᱹᱲ ᱠᱟᱛᱷᱟ ᱫᱚ ᱵᱟᱝᱟ ᱜᱚ, ᱵᱩᱡᱷᱟᱹᱣ᱾ ᱫᱩᱞᱟᱹᱲ ᱠᱚᱫᱚ ᱢᱮᱱᱟᱜ ᱜᱮᱭᱟ, ᱟᱹᱞᱤᱧᱟᱜ ᱦᱚᱸ ᱰᱷᱮᱨ ᱜᱮᱭᱟ, ᱫᱩᱞᱟᱹᱲ ᱢᱮᱱᱟᱜ ᱠᱷᱟᱱ ᱪᱮᱫ ᱠᱷᱟᱹᱛᱤᱨ ᱵᱟᱹᱜᱤ ᱠᱟᱛᱮᱢ ᱪᱟᱞᱟᱜ ᱠᱟᱱ ᱛᱟᱦᱮᱱᱟ? ᱤᱥ, ᱵᱚᱲᱚ ᱢᱩᱥᱠᱤᱞ ᱨᱮ᱾ ᱵᱷᱟᱜᱮ ᱵᱮᱥ ᱟᱹᱞᱤᱧ ᱱᱚᱰᱮ ᱞᱤᱧ ᱛᱤᱸᱜᱩ ᱞᱮᱱᱟ ᱢᱮᱱᱛᱮ ᱥᱮ, ᱵᱟᱝᱠᱷᱟᱱ ᱫᱚ ᱱᱤᱛᱚᱜ ᱫᱚ ᱚᱠᱟ ᱱᱚᱛᱮ ᱫᱚ ᱚᱠᱟ ᱴᱟᱺᱰᱤ ᱡᱚᱝ ᱵᱤᱱ ᱦᱮᱡ ᱮᱱᱟ? ᱟᱹᱵᱤᱱ ᱫᱚ ᱠᱚᱲᱟ ᱞᱮᱠᱟ ᱵᱤᱱ ᱫᱟᱬᱟᱱ ᱠᱟᱱᱟ ᱟᱨ ᱟᱹᱞᱤᱧ ᱫᱚ ᱦᱟᱸᱰᱮ ᱠᱚ ᱦᱟᱨᱠᱮᱛ ᱥᱟᱥᱮᱛᱮᱫ ᱞᱤᱧᱟ ᱠᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱞᱚᱵᱤᱱ ᱟᱹᱲᱤᱥᱚᱜᱼᱟ, ᱟᱞᱚᱵᱤᱱ ᱠᱟᱹᱦᱤᱥ ᱛᱟᱹᱵᱤᱱᱟ ᱢᱚᱱᱮ ᱤᱭᱟᱹ᱾ ᱛᱮᱦᱮᱧ ᱠᱷᱚᱱ ᱫᱚ ᱟᱹᱞᱤᱧ ᱦᱚᱸ ᱦᱤᱲᱤᱧ ᱠᱟᱹᱞᱤᱧ ᱵᱤᱱ, ᱦᱳᱭ᱾ ᱟᱨ ᱟᱹᱵᱤᱱ ᱦᱚᱸᱞᱤᱧ ᱦᱤᱲᱤᱧ ᱠᱟᱹᱵᱤᱱᱟ᱾ ᱦᱮᱸ? ᱥᱟᱹᱨᱤ ᱛᱮᱜᱮ ᱵᱤᱱ ᱪᱟᱞᱟᱜᱼᱟ? ᱟᱫᱚ ᱪᱟᱞᱟᱣ ᱠᱚᱜᱼᱟ ᱞᱤᱧ ᱦᱩᱱᱟᱹᱝ ᱞᱤᱧ ᱵᱷᱟᱹᱵᱤᱭᱮᱫ ᱛᱟᱦᱮᱸᱫ, ᱪᱮᱫ ᱵᱤᱱ ᱞᱟᱹᱭᱮᱫᱼᱟ ᱟᱹᱵᱤᱱ? ᱟᱞᱚᱵᱤᱱ ᱪᱟᱞᱟᱜᱼᱟ ᱥᱮ᱾ ᱪᱮᱫᱟᱜ? ᱟᱢ ᱢᱤᱫ ᱵᱮᱲᱟ ᱵᱟᱹᱧ ᱧᱮᱞ ᱞᱮᱢ ᱠᱷᱟᱱ ᱵᱟᱹᱧ ᱛᱟᱦᱮᱸ ᱫᱟᱲᱮᱭᱟᱜᱼᱟ᱾ ᱥᱟᱹᱨᱤᱢ ᱞᱟᱹᱭᱮᱫᱼᱟ? ᱦᱳᱭ, ᱥᱟᱹᱨᱤ ᱜᱮ᱾ ᱟᱞᱚᱢ ᱵᱟᱹᱜᱤᱭᱟᱹᱧᱟ ᱥᱮ᱾ ᱦᱳᱭ, ᱛᱚᱵᱮ ᱵᱟᱹᱧ ᱵᱟᱹᱜᱤᱭᱟᱢᱟ, ᱦᱳᱭ᱾ ᱦᱮᱸ? ᱴᱷᱤᱠ ᱜᱮᱭᱟ ᱛᱚᱵᱮ᱾ ᱢᱤᱫᱴᱮᱱ ᱞᱟᱝ ᱛᱟᱦᱮᱱᱟ᱾ ᱟᱫᱚ ᱪᱮᱫ ᱩᱱᱟᱹᱜ ᱡᱩᱫᱤ ᱫᱩᱠ ᱠᱟᱛᱮᱫ ᱩᱱᱟᱹᱜ ᱫᱩᱞᱟᱹᱲ ᱟᱛᱮᱫ ᱮᱢ ᱦᱚᱦᱚᱭᱮᱫᱼᱟ, ᱛᱚᱵᱮ ᱫᱚ ᱪᱚᱞᱚ ᱞᱟᱝ ᱨᱩᱣᱟᱹᱲ ᱞᱮᱱ᱾ ᱦᱳᱭ, ᱪᱚᱞᱚ᱾ ᱦᱳᱭ, ᱪᱚᱞᱚ᱾ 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 ᱮ ᱥᱟᱹᱠᱷᱤ, ᱟᱫᱚ ᱟᱞᱚᱢ ᱠᱟᱹᱢᱤ ᱵᱟᱲᱟ ᱦᱚᱪᱚᱧᱟ, ᱦᱳᱭ᱾ ᱦᱳᱭ, ᱵᱟᱹᱧ ᱠᱟᱹᱢᱤ ᱵᱟᱲᱟ ᱦᱚᱪᱚ ᱢᱮᱭᱟ ᱚᱱᱠᱟ ᱫᱚ ᱦᱟᱸᱜ᱾ ᱵᱟᱠᱷᱟᱱ ᱚᱱᱟ ᱵᱟᱹᱴᱤ ᱠᱚᱛᱮ ᱱᱟᱦᱟᱜ ᱜᱟᱥᱟᱣ ᱵᱟᱲᱟᱭ ᱢᱮ, ᱵᱟᱲᱟᱭ ᱠᱮᱜᱼᱟᱢ᱾ ᱚᱠᱚᱭ ᱫᱟᱹᱲ ᱚᱲᱮᱡᱟᱹᱧ? ᱦᱳᱭ, ᱟᱨ ᱚᱱᱟ ᱤᱧᱟᱹᱜ ᱥᱟᱹᱲᱤ ᱠᱚᱛᱮ ᱱᱟᱦᱟᱜ ᱤᱱᱟᱹ᱾ ᱚᱱᱮ ᱡᱮ ᱵᱷᱩᱜᱟᱹᱜ ᱪᱩᱰᱤ ᱥᱟᱯᱷᱟ ᱦᱚᱪᱚ ᱠᱟᱫᱤᱧ ᱠᱷᱟᱹᱛᱤᱨ᱾ ᱤᱧ ᱢᱟ ᱵᱚᱦᱚᱜ ᱱᱚᱝᱠᱟ ᱞᱚᱞᱚ ᱟᱠᱟᱱᱟ᱾ ᱦᱚᱸ᱾ ᱢᱟᱱᱮ ᱡᱟᱹᱯᱤᱫ ᱵᱟᱹᱧ ᱡᱟᱹᱯᱤᱫ ᱫᱟ᱾ ᱤᱧ ᱠᱩᱠᱢᱩ ᱠᱚᱛᱮᱧ ᱩᱭᱦᱟᱹᱨᱮ ᱠᱟᱱᱟ, ᱵᱟᱲᱟᱭ ᱠᱟᱜ᱾ ᱯᱩᱨᱟᱹ ᱥᱮᱛᱟᱭ ᱵᱷᱟᱹᱵᱤ ᱠᱟᱜ ᱞᱟᱝ᱾ ᱯᱩᱨᱟᱹ ᱥᱮᱛᱟ ᱥᱮ, ᱢᱟᱱᱮ ᱱᱚᱝᱠᱟ ᱟᱹᱲᱤᱥ ᱤᱧ ᱵᱩᱡᱷᱟᱹᱣᱮᱫᱼᱟ᱾ ᱢᱟᱱᱮ ᱚᱲᱟᱜ ᱨᱮᱠᱚ ᱞᱟᱹᱭ ᱠᱟᱜᱼᱟ ᱦᱟᱸᱜ, ᱩᱱᱤ ᱢᱟ ᱰᱟᱹᱝᱨᱤ ᱜᱩᱯᱤ ᱥᱮᱱᱮ ᱪᱟᱞᱟᱣ ᱟᱠᱟᱱᱟ᱾ ᱦᱚᱸ᱾ ᱵᱩᱡᱷᱟᱹᱣ, ᱮᱠᱞᱟ ᱜᱮ ᱦᱟᱸᱜ ᱛᱚᱵᱮ ᱦᱮᱱᱟᱭᱟ᱾ ᱦᱚᱸ, ᱮᱠᱞᱟ ᱨᱮᱜᱮ ᱛᱟᱦᱮᱱᱟ᱾ ᱡᱟᱦᱟᱸ ᱫᱟᱨᱮ ᱵᱩᱴᱟᱹ ᱨᱮ, ᱡᱟᱦᱟᱸ ᱨᱮᱜᱮ ᱞᱟᱝ ᱧᱟᱢᱟ᱾ ᱚᱸᱰᱮ ᱜᱮᱞᱟᱝ ᱞᱤᱢᱵᱩᱫ ᱜᱚᱡ ᱩᱛᱟᱹᱨᱮ᱾ ᱫᱷᱚᱢᱠᱟᱱᱤᱭᱮᱭᱟᱞᱟᱝ ᱵᱟᱲᱟᱭ ᱯᱩᱨᱟᱹ᱾ ᱵᱟᱠᱷᱟᱡ ᱱᱚᱝᱠᱟᱭᱟᱞᱟᱝ, ᱩᱱᱤ ᱞᱟᱝ ᱢᱮᱛᱟᱭᱟ, ᱟᱢ ᱞᱤᱢᱵᱩᱫ ᱜᱚᱡ ᱩᱛᱟᱹᱨ ᱢᱮᱭᱟ, ᱟᱢ ᱨᱟᱹᱥᱠᱟᱹ ᱛᱮ ᱚᱱᱟ ᱡᱟᱦᱟᱸ ᱛᱤᱱᱟᱹᱜ ᱥᱚᱢᱯᱚᱛᱤ ᱦᱮᱱᱟᱜᱼᱟ, ᱟᱹᱞᱤᱧᱟᱜ ᱧᱩᱛᱩᱢ ᱨᱮ ᱯᱩᱨᱟᱹ ᱢᱟᱱᱮ ᱴᱨᱟᱱᱥᱯᱷᱟᱨ ᱜᱚᱫ ᱠᱟᱜ᱾ ᱴᱨᱟᱱᱥᱯᱷᱟᱨ ᱦᱚᱪᱚᱭᱟᱞᱟᱝ ᱵᱟᱲᱟᱭ ᱠᱟᱜ᱾ ᱡᱩᱫᱤ ᱵᱟᱢ ᱴᱨᱟᱱᱥᱯᱷᱟᱨᱟ, ᱱᱚᱰᱮ ᱜᱮᱞᱤᱧ ᱜᱚᱡ ᱢᱮᱭᱟ᱾ ᱱᱚᱰᱮ ᱜᱮᱞᱤᱧ ᱛᱚᱯᱟ ᱢᱮᱭᱟ, ᱱᱚᱰᱮ ᱜᱮᱞᱤᱧ ᱚᱠᱟ ᱞᱮᱠᱟ ᱢᱚᱱᱮ ᱠᱟᱜ ᱢᱮ᱾ ᱯᱩᱨᱟᱹ ᱞᱟᱝ ᱞᱤᱢᱵᱩᱫ ᱜᱚᱡ᱾ ᱟᱞᱟᱜ ᱯᱚᱥᱲᱟᱭ ᱵᱷᱟᱹᱵᱤ ᱠᱟᱜ ᱞᱟᱝ ᱚᱸᱰᱮ᱾ ᱱᱩᱠᱤᱱ ᱫᱚ ᱴᱚᱬᱮᱭᱟ ᱴᱚᱬᱮᱭᱟ ᱡᱟᱶᱟᱭ, ᱵᱟᱹᱠᱤᱱ ᱤᱭᱟᱹ ᱫᱟᱲᱮᱭᱟᱜᱼᱟ᱾ ᱪᱤᱠᱟᱹ ᱫᱟᱲᱮᱭᱟᱜᱼᱟ᱾ ᱦᱮᱞᱳ, ᱦᱮᱞᱳ᱾ ᱫᱩᱲᱩᱵ ᱞᱮᱱ ᱵᱤᱱ᱾ ᱫᱩᱲᱩᱵ ᱞᱮᱱ ᱵᱤᱱ᱾ ᱫᱩᱲᱩᱵ ᱞᱮᱱ ᱞᱟᱹᱭ ᱠᱮᱜᱼᱟ, ᱫᱩᱲᱩᱵ᱾ ᱫᱩᱲᱩᱵ ᱵᱤᱱ ᱞᱟᱹᱭ᱾ ᱫᱩᱲᱩᱵ ᱵᱤᱱ᱾ ᱫᱩᱲᱩᱵ ᱠᱟᱱᱟ᱾ ᱞᱩᱛᱩᱨ ᱥᱟᱵ ᱢᱮ, ᱞᱩᱛᱩᱨ ᱥᱟᱵ ᱢᱮ᱾ ᱪᱮᱫᱟᱜ? ᱞᱩᱛᱩᱨ ᱥᱟᱵ ᱢᱮ᱾ ᱪᱮᱫᱟᱜ ᱥᱟᱵ? ᱞᱩᱛᱩᱨ ᱥᱟᱵ ᱢᱮ᱾ ᱵᱟᱱᱟᱨ ᱛᱤ, ᱵᱟᱱᱟᱨ᱾ ᱵᱟᱱᱟᱨ ᱛᱤ ᱥᱟᱵ᱾ ᱚ, ᱢᱟ᱾ ᱦᱮᱸ᱾ ᱪᱮᱫ ᱞᱩᱛᱩᱨ ᱠᱚ ᱥᱟᱵ ᱦᱚᱪᱚᱧ ᱠᱟᱱᱟ? ᱪᱮᱫ ᱞᱩᱛᱩᱨ? ᱪᱮᱫ ᱮᱢ ᱢᱚᱡᱟ? ᱟᱹᱞᱤᱧ ᱥᱟᱞᱟᱜ, ᱟᱹᱞᱤᱧ ᱫᱚ ᱥᱮᱛᱟᱢ ᱧᱟᱢ ᱠᱮᱫ ᱞᱤᱧᱟ᱾ ᱪᱤᱞᱤ ᱟᱹᱞᱤᱧ ᱥᱮᱛᱟ ᱵᱟ? ᱦᱮᱸ? ᱥᱮᱛᱟ? ᱥᱮᱛᱟᱢ ᱧᱟᱢ ᱠᱮᱫ ᱞᱤᱧᱟ᱾ ᱵᱟᱝᱟ, ᱵᱟᱝᱟ, ᱡᱟᱶᱟᱭ ᱠᱟᱱᱟ ᱵᱤᱱ, ᱡᱟᱶᱟᱭ᱾ ᱡᱟᱶᱟᱭ ᱞᱮᱠᱟ ᱡᱟᱶᱟᱭ ᱛᱮ ᱪᱮᱫ ᱞᱮᱠᱟ ᱠᱚ ᱠᱟᱹᱢᱤ ᱦᱚᱪᱚ ᱠᱚᱣᱟ? ᱵᱟᱹᱵᱤᱱ ᱵᱟᱲᱟᱭᱟ? ᱟᱫᱚ, ᱵᱟᱝᱟ᱾ ᱵᱟᱹᱵᱤᱱ ᱵᱟᱲᱟᱭᱟ? ᱚᱦᱚ, ᱵᱟᱹᱵᱤᱱ ᱜᱤᱫᱽᱨᱟᱹ ᱜᱮᱭᱟ ᱵᱤᱱ ᱛᱚ᱾ ᱵᱟᱹᱵᱤᱱ ᱵᱟᱲᱟᱭᱟ? ᱦᱮᱸ᱾ ᱟᱸᱡᱚᱢ ᱵᱤᱱ, ᱚᱱᱟ ᱡᱟᱦᱟᱸ ᱛᱤᱱᱟᱹᱜ ᱥᱚᱢᱯᱚᱛᱤ ᱦᱮᱱᱟᱜ ᱟᱹᱞᱤᱧᱟᱜ ᱧᱩᱛᱩᱢ ᱨᱮ᱾ ᱟᱹᱞᱤᱧᱟᱜ ᱧᱩᱛᱩᱢ ᱨᱮ ᱚᱞ ᱢᱮ᱾ ᱚᱞ ᱱᱤᱛᱚᱜ᱾ ᱵᱟᱱᱟ ᱦᱚᱲ ᱥᱚᱢᱟᱱ ᱛᱮᱜᱮ ᱞᱤᱧ ᱦᱟᱛᱟᱣᱟ᱾ ᱥᱚᱢᱟᱱ ᱛᱮ᱾ ᱚᱠᱚᱭ ᱰᱷᱮᱨ ᱚᱠᱚᱭ ᱵᱟᱝᱟ, ᱯᱩᱨᱟᱹ ᱥᱚᱢᱟᱱ ᱛᱮ᱾ ᱟᱞᱮᱭᱟᱜ ᱠᱟᱸᱛ ᱨᱤᱧ ᱚᱞᱟ᱾ ᱠᱟᱸᱛ ᱨᱮᱢ ᱚᱞ ᱠᱮᱫ ᱡᱟᱦᱟᱸ ᱨᱮ ᱚᱱᱟ ᱥᱚᱢᱯᱚᱛᱤ ᱫᱮᱠᱷᱟᱣ ᱫᱮᱠᱷᱟᱣ ᱛᱮ ᱫᱤᱱᱮ ᱠᱟᱹᱢᱤ ᱦᱚᱪᱚᱭᱮᱱᱟ᱾ ᱢᱤᱫ ᱫᱤᱱ ᱫᱚᱨᱠᱟᱨ ᱯᱟᱲᱟᱜᱼᱟ, ᱱᱚᱝᱠᱟᱭ ᱫᱩᱲᱩᱵ ᱟᱭ, ᱱᱷᱟᱝᱠᱟ ᱞᱟᱝ ᱫᱮᱠᱷᱟᱣᱟ, ᱛᱤᱨᱮ ᱤᱡ ᱟᱞᱟᱝᱟᱭ? ᱛᱤᱨᱮ ᱤᱡ ᱟᱞᱟᱝᱟᱭ? ᱱᱩᱭ ᱦᱟᱲᱟᱢ᱾ ᱡᱟᱶᱟᱭ, ᱛᱤ ᱠᱟᱹᱡ ᱞᱤᱧ ᱟᱲᱟᱜ ᱧᱚᱜ ᱠᱮᱜᱼᱟ, ᱟᱞᱚᱵᱤᱱ ᱫᱟᱞᱮᱭᱟ᱾ ᱫᱟᱞ ᱫᱚ ᱪᱮᱫ? ᱞᱮᱵᱮᱫ ᱜᱚᱡ ᱢᱮ᱾ ᱞᱮᱵᱮᱫ᱾ ᱠᱟᱱᱟ᱾